ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱵᱟᱨᱥᱤᱧ ᱟᱥᱟᱢ ᱦᱤᱨᱤ ᱞᱟᱹᱜᱤᱫ ᱛᱮ ᱥᱮᱴᱮᱨ ᱟᱠᱟᱱᱟᱭ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱫᱨᱚᱣᱯᱚᱫᱤ ᱢᱩᱨᱢᱩ᱾ ᱟᱨ ᱱᱚᱣᱟ ᱵᱟᱨᱥᱤᱧ ᱨᱮᱱᱟᱜ ᱡᱟᱦᱟᱸ ᱦᱤᱨᱤ ᱢᱮᱱᱟᱜ ᱟᱠᱟᱫ ᱟᱥᱟᱢ ᱨᱮᱱᱟᱜ, ᱚᱱᱟ ᱢᱩᱫᱽ ᱨᱮᱜᱮ ᱛᱮᱦᱮᱧ ᱡᱟᱦᱟᱸ ᱛᱤᱱ ᱡᱚᱠᱷᱚᱱ ᱥᱮᱴᱮᱨ ᱞᱮᱱ ᱛᱟᱦᱮᱱᱮ IIT Guwahati ᱛᱮ, IIT Guwahati ᱠᱷᱚᱱ ᱟᱭᱢᱟ ᱜᱟᱱ ᱩᱛᱱᱟᱹᱣ ᱟᱱᱟᱜ ᱠᱚᱨᱛᱚᱱᱮ ᱩᱰᱷᱟᱹᱣ ᱥᱟᱹᱜᱩᱱ ᱟᱠᱟᱫᱼᱟ᱾ ᱯᱨᱮᱥᱤᱰᱮᱱᱴ ᱫᱨᱚᱣᱯᱚᱫᱤ ᱢᱩᱨᱢᱩ ᱟᱥᱟᱢ ᱦᱤᱨᱤ ᱞᱟᱹᱜᱤᱫ ᱛᱮ ᱵᱟᱨᱥᱤᱧ ᱮ ᱛᱟᱦᱮᱱᱟ, ᱢᱮᱱᱫᱚ ᱛᱮᱦᱮᱧ ᱟᱨ ᱜᱟᱯᱟ᱾ ᱛᱮᱦᱮᱧ ᱨᱮᱜᱮ ᱟᱡ ᱟᱭᱢᱟ ᱜᱟᱱ ᱯᱚᱨᱛᱚᱱ ᱠᱚ ᱩᱰᱷᱟᱹᱣ ᱥᱟᱹᱜᱩᱱ ᱟᱠᱟᱫᱼᱟ᱾ ᱛᱮᱦᱮᱧ 1 ᱴᱟᱲᱟᱝ ᱚᱠᱛᱚ ᱥᱮᱴᱮᱨ ᱞᱮᱱ ᱛᱟᱦᱮᱱᱮ ᱟᱥᱟᱢ ᱛᱮ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ ᱰᱤᱵᱽᱨᱩᱜᱚᱲ ᱨᱮ ᱢᱮᱱᱟᱜ ᱱᱮᱥᱱᱟᱞ ᱤᱱᱥᱴᱤᱴᱤᱭᱩᱴ ᱚᱯᱷ ᱵᱷᱟᱭᱨᱳᱞᱚᱡᱤ ᱥᱟᱶᱛᱮ ᱰᱩᱵᱽᱨᱤ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱦᱚᱸᱭ ᱩᱰᱷᱟᱹᱣ ᱥᱟᱹᱜᱩᱱ ᱟᱠᱟᱫᱼᱟ᱾ ᱟᱨ ᱡᱟᱦᱟᱸ 14 ᱛᱟᱹᱨᱤᱠᱷ, ᱢᱮᱱᱫᱚ ᱜᱟᱯᱟ, ᱠᱟᱢᱟᱠᱷᱭᱟ ᱢᱚᱱᱫᱤᱨ ᱨᱮ ᱞᱟᱹᱜᱤᱫ ᱢᱚᱱᱫᱤᱨ ᱦᱚᱸᱭ ᱥᱮᱱᱚᱜᱼᱟ᱾ 11 ᱴᱟᱲᱟᱝ ᱚᱠᱛᱚ ᱜᱟᱯᱟ ᱡᱟᱦᱟᱸ ᱥᱚᱝᱠᱚᱨ ᱫᱮᱵᱽ ᱨᱮᱱᱟᱜ ᱠᱟᱞᱟᱠᱷᱮᱛᱨᱚ ᱢᱮᱱᱟᱜ ᱟᱠᱟᱫᱼᱟ ᱟᱥᱟᱢ ᱨᱮᱱᱟᱜ, ᱚᱸᱰᱮ ᱦᱚᱸ ᱟᱡ ᱢᱤᱫᱴᱟᱝ ᱜᱟᱯᱟᱞᱢᱟᱨᱟᱣ ᱞᱟᱹᱜᱤᱫ ᱛᱮ ᱟᱨ ᱵᱟᱝ ᱢᱤᱫᱴᱟᱝ ᱡᱟᱦᱟᱸ ᱠᱟᱹᱢᱤ ᱦᱚᱨᱟ ᱢᱮᱱᱟᱜ ᱟᱠᱟᱫ, ᱚᱱᱟ ᱞᱟᱹᱜᱤᱫ ᱛᱮ ᱟᱡ ᱮ ᱥᱮᱴᱮᱨᱮ ᱛᱟᱦᱮᱱᱟᱭ᱾ ᱱᱚᱣᱟ ᱢᱤᱫ ᱞᱟᱹᱜᱤᱫ ᱛᱮ ᱧᱮᱞ ᱦᱩᱭᱩᱜ ᱠᱷᱟᱱ ᱫᱚ, ᱱᱚᱣᱟ ᱞᱟᱹᱜᱤᱫ ᱛᱮ ᱥᱟᱡᱽ ᱥᱟᱯᱲᱟᱣ ᱠᱟᱹᱢᱤ ᱦᱚᱨᱟ ᱠᱚ ᱦᱩᱭ ᱥᱟᱹᱛ ᱞᱮᱱ ᱛᱟᱦᱮᱸᱫ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ, ᱟᱭᱢᱟ ᱜᱟᱱ ᱦᱚᱲ ᱠᱚᱣᱟᱜ ᱟᱸᱥ ᱦᱚᱸ ᱛᱟᱦᱮᱸ ᱠᱟᱱᱟ, ᱡᱟᱦᱟᱸ ᱞᱮᱠᱟ ᱡᱟᱦᱟᱸ ᱛᱤᱱᱟᱹᱜ ᱥᱟᱱᱛᱟᱲ ᱠᱚ ᱛᱟᱦᱮᱸ ᱠᱟᱱᱟ ᱠᱚ, ᱩᱱᱠᱩ ᱠᱚᱣᱟᱜ ᱟᱸᱥ ᱦᱚᱸ ᱛᱟᱦᱮᱸ ᱠᱟᱱᱟ ᱱᱚᱣᱟ ᱦᱤᱨᱤ ᱛᱮ ᱯᱟᱞᱮᱱ ᱩᱱᱠᱩ ᱞᱟᱵᱷ ᱠᱚ ᱧᱟᱢᱟ, ᱯᱟᱞᱮᱱ ᱱᱤᱭᱟᱹ ᱫᱷᱟᱣ ᱴᱤ ᱴᱨᱟᱭᱤᱵᱽ ᱠᱷᱚᱱ ᱴᱨᱟᱭᱤᱵᱽ ᱨᱮᱱᱟᱜ ᱢᱟᱱᱚᱛ ᱞᱟᱹᱜᱤᱫ ᱟᱡ ᱴᱷᱮᱱ ᱟᱨᱫᱟᱥ ᱠᱚ ᱫᱚᱦᱚ ᱫᱟᱲᱮᱭᱟᱜᱼᱟ᱾ ᱟᱥᱟᱢ ᱯᱚᱱᱚᱛ ᱠᱚᱠᱲᱟᱡᱷᱚᱨ ᱨᱮᱱᱟᱜ ᱢᱟᱴᱤᱭᱟᱡᱩᱲᱤ ᱥᱚᱦᱤᱫ ᱵᱷᱚᱵᱚᱱ ᱨᱮ ᱟᱹᱫᱤᱵᱟᱹᱥᱤ ᱯᱤᱥ ᱮᱠᱚᱨᱰ ᱡᱟᱦᱟᱸ ᱛᱤᱱᱟᱹᱜ ᱥᱤᱜᱽᱱᱮᱴᱟᱨᱤᱡᱽ ᱠᱚ ᱛᱟᱦᱮᱸ ᱠᱟᱱᱟ, ᱩᱱᱠᱩ ᱠᱚ ᱢᱟᱹᱱ ᱪᱟᱞ ᱠᱟᱹᱢᱤ ᱦᱚᱨᱟ ᱥᱟᱹᱦᱤ ᱡᱩᱦᱤ ᱞᱮᱱ ᱛᱟᱦᱮᱸᱫ᱾ ᱥᱮᱯᱴᱮᱢᱵᱚᱨ 15 ᱢᱟᱹᱦᱤᱛ ᱦᱤᱞᱳᱜ ᱫᱤᱞᱞᱤ ᱨᱮ ᱯᱤᱥ ᱮᱠᱚᱨᱰ ᱥᱩᱦᱤ ᱞᱟᱹᱜᱤᱫ ᱛᱮ ᱟᱥᱟᱢ ᱨᱮᱱ ᱤᱨᱟᱹᱞ ᱜᱚᱴᱟᱝ ᱞᱚᱞᱚ ᱦᱟᱛᱟᱝᱤᱭᱟᱹ ᱜᱚᱱᱚᱴᱷᱚᱱ, ᱢᱮᱱᱫᱚ Adivasi Cobra Military of Assam, Birsa Commando Force, All Adivasi National Liberation Army, Adivasi People's Army, Santal Tiger Force ᱨᱮᱱ ᱟᱹᱜᱩᱣᱟᱹᱱ ᱠᱚ ᱥᱮᱴᱮᱨ ᱠᱟᱛᱮ ᱛᱟᱞᱢᱟ ᱥᱚᱨᱠᱟᱨ ᱟᱨ ᱟᱥᱟᱢ ᱥᱚᱨᱠᱟᱨ ᱥᱟᱞᱟᱜ ᱛᱮ ᱯᱤᱥ ᱮᱠᱚᱨᱰ ᱠᱚ ᱥᱩᱦᱤ ᱞᱮᱫ ᱛᱟᱦᱮᱸᱫ᱾ ᱱᱩᱠᱩ ᱥᱟᱱᱟᱢ ᱟᱹᱜᱩᱣᱟᱹᱱ ᱠᱚ ᱥᱮᱱᱴᱨᱟᱞ ᱣᱟᱨᱠᱟᱨ ᱟᱨ ᱵᱟᱝ ACMA ᱯᱟᱥᱴᱟ ᱥᱮᱱ ᱠᱷᱚᱱ ᱥᱟᱱᱛᱟᱲ ᱯᱟᱹᱧᱪᱤ ᱪᱟᱞ ᱠᱟᱛᱮᱱ ᱢᱟᱹᱱ ᱠᱚ ᱪᱟᱞ ᱟᱠᱟᱫ ᱠᱚᱣᱟ᱾ ᱠᱚᱠᱲᱟᱡᱷᱚᱨ ᱰᱤᱥᱴᱨᱤᱠᱴ ᱥᱟᱱᱛᱟᱲ ᱠᱚᱞᱚᱱᱤ ᱨᱮᱭᱟᱜ ᱢᱟᱴᱤᱭᱟᱡᱩᱲᱤ ᱟᱹᱫᱤᱵᱟᱹᱥᱤ ᱥᱚᱦᱤᱫ ᱵᱷᱚᱵᱚᱱ ᱨᱮ ᱛᱮᱦᱮᱧᱟᱜ ᱱᱚᱣᱟ ᱠᱟᱹᱢᱤ ᱦᱚᱨᱟ ᱨᱮ ᱟᱭᱢᱟ ᱜᱟᱱ ᱦᱚᱲ ᱠᱚ ᱥᱮᱴᱮᱨ ᱞᱮᱱ ᱛᱟᱦᱮᱸᱫ ᱟᱨ ᱱᱚᱣᱟ ᱠᱟᱹᱢᱤ ᱦᱚᱨᱟ ᱠᱚᱵᱨᱟ ᱢᱤᱞᱤᱴᱟᱨᱤ ᱚᱯᱷ ᱟᱥᱟᱢ, AK ᱟᱹᱭᱩᱨ ᱛᱮ ᱦᱩᱭ ᱥᱟᱹᱛ ᱞᱮᱱ ᱛᱟᱦᱮᱸᱫ᱾ ᱱᱚᱣᱟ ᱠᱟᱹᱢᱤ ᱦᱚᱨᱟ ᱨᱮ ᱱᱚᱣᱟ ᱟᱠᱢᱟ ᱜᱚᱱᱚᱴᱷᱚᱱ ᱨᱤᱱᱤᱡ ᱡᱟᱵᱨᱤᱭᱟᱥ ᱡᱟᱡᱟ, BCF ᱨᱤᱱᱤᱡ ᱪᱤᱯ ᱤᱱ ᱠᱚᱢᱟᱱᱰᱮᱱᱴ ᱵᱤᱨᱥᱤᱝ ᱢᱩᱱᱰᱟ, BCF BT group ᱨᱤᱱᱤᱡ ᱵᱟᱫᱚᱞ ᱴᱩᱰᱩ, STF ᱨᱤᱱᱤᱡ ᱪᱮᱭᱟᱨᱢᱮᱱ ᱯᱨᱮᱥᱤᱭᱟᱥ ᱦᱮᱢᱵᱨᱚᱢ ᱦᱚᱸ ᱥᱮᱴᱮᱨᱮ ᱛᱟᱦᱮᱸ ᱠᱟᱱ ᱛᱟᱦᱮᱱᱮ᱾ ᱟᱨ ᱚᱱᱟ ᱥᱟᱶᱛᱮ 28 ᱱᱚᱢᱵᱚᱨ ᱜᱚᱥᱟᱭᱜᱟᱸᱣ ᱮᱥᱮᱢᱵᱞᱤ ᱠᱚᱱᱥᱴᱤᱴᱩᱭᱮᱱᱥᱤ ᱨᱤᱱᱤᱡ MLA Jiram ᱵᱟᱥᱩᱢᱟᱛᱨᱮ ᱦᱚᱸ ᱱᱚᱣᱟ ᱠᱟᱹᱢᱤ ᱦᱚᱨᱟ ᱨᱮ ᱥᱮᱴᱮᱨᱮ ᱛᱟᱦᱮᱸ ᱠᱟᱱᱟᱭ᱾ ᱪᱟᱞᱟᱣᱮᱱ 15 ᱥᱮᱯᱴᱮᱢᱵᱚᱨ ᱦᱤᱞᱳᱜ ᱚᱠᱟ ᱫᱚ ᱟᱥᱟᱢ ᱨᱮᱭᱟᱜ ᱢᱚᱬᱮ ᱜᱚᱴᱮᱡ ᱥᱚᱝᱜᱚᱴᱷᱚᱱ ᱠᱚ ᱛᱩᱞᱩᱡ ᱢᱤᱫᱴᱮᱱ ᱢᱟᱨᱟᱝ ᱤᱛᱤᱦᱟᱥ ᱵᱮᱱᱟᱣᱮᱱ, ᱮᱠᱚᱨᱰ ᱦᱩᱭᱮᱱ, ᱟᱨ ᱚᱱᱟ ᱠᱩᱥᱤᱛᱮ ᱟᱠᱢᱟ ᱨᱮᱱ ᱥᱚᱫᱚᱥᱥᱚ ᱠᱚ ᱱᱚᱣᱟ ᱯᱨᱳᱜᱨᱟᱢ ᱫᱚᱠᱚ ᱮᱨᱮᱧᱡᱽ ᱠᱮᱫᱟ᱾ ᱡᱮᱢᱚᱱ ᱢᱚᱬᱮ ᱜᱚᱴᱮᱡ ᱥᱚᱝᱜᱚᱴᱷᱚᱱ ᱨᱮᱱ ᱛᱤᱱᱟᱹᱜ ᱢᱟᱦᱟᱥᱚᱭ ᱠᱚ ᱢᱮᱱᱟᱜ ᱞᱮ, ᱟᱞᱮ ᱠᱚ ᱢᱟᱱᱚᱛ ᱞᱮᱭᱟ, ᱟᱨ ᱥᱮᱞᱮᱫ ᱛᱮ ᱵᱟᱨᱦᱮ ᱨᱮᱱ ᱱᱮᱣᱛᱟ ᱯᱮᱲᱟ ᱠᱚᱠᱚ ᱛᱟᱦᱮᱸ ᱠᱟᱱᱟ, ᱟᱨ ᱟᱹᱫᱤᱵᱟᱹᱥᱤ ᱡᱟᱹᱛ ᱨᱮ ᱚᱠᱟ ᱠᱚᱫᱚ ᱫᱚᱞ ᱥᱚᱝᱜᱚᱴᱷᱚᱱ, ᱪᱷᱟᱛᱨᱚ ᱥᱚᱝᱜᱚᱴᱷᱚᱱ ᱠᱷᱚᱱ ᱮᱦᱚᱵ ᱠᱟᱛᱮᱫ ᱥᱟᱢᱟᱡᱤᱠ ᱥᱚᱝᱜᱚᱴᱷᱚᱱ, ᱢᱚᱦᱤᱞᱟ ᱥᱚᱝᱜᱚᱴᱷᱚᱱ, ᱡᱚᱛᱚ ᱠᱚ ᱱᱮᱣᱛᱟ ᱟᱠᱟᱫ ᱠᱚᱣᱟ᱾ ᱟᱨ ᱱᱚᱣᱟ ᱨᱮᱭᱟᱜ ᱢᱤᱫᱴᱮᱡ ᱩᱫᱽᱫᱮᱥᱥᱚ ᱫᱚ ᱱᱚᱣᱟ ᱠᱟᱱ ᱜᱮᱭᱟ, ᱟᱨ ᱱᱩᱠᱩ ᱫᱚᱠᱚ ᱨᱟᱹᱥᱠᱟᱹ ᱟᱠᱟᱱ ᱛᱮ ᱟᱹᱰᱤ ᱢᱚᱱ ᱠᱷᱟᱸᱫᱽᱨᱤ ᱠᱷᱚᱱ ᱢᱟᱱᱚᱛ ᱠᱚ ᱮᱢᱟᱣᱟᱞᱮ ᱠᱟᱱᱟ, ᱟᱨ ᱚᱱᱟᱛᱮ ᱟᱞᱮ ᱦᱚᱸᱞᱮ ᱨᱟᱹᱥᱠᱟᱹᱜ ᱠᱟᱱᱟ ᱟᱨ ᱩᱱᱠᱩ ᱡᱚᱦᱟᱨ ᱞᱮ ᱮᱢᱟ ᱠᱚ ᱠᱟᱱᱟ᱾ ᱟᱪᱪᱷᱟ, ᱱᱚᱣᱟ ᱚᱠᱟ ᱮᱠᱚᱨᱰ ᱦᱩᱭ ᱯᱩᱨᱟᱹᱣᱮᱱ, ᱱᱚᱣᱟ ᱮᱠᱚᱨᱰ ᱨᱮ ᱚᱱᱟ ᱨᱮᱭᱟᱜ ᱫᱚᱯᱷᱟ ᱠᱚᱦᱚᱸ ᱢᱮᱱᱟᱜᱼᱟ᱾ ᱡᱮᱞᱮᱠᱟ ᱪᱟᱞᱟᱣ ᱯᱟᱨᱚᱢᱮᱱ 1996, 98, 2014 ᱠᱚᱨᱮ ᱥᱟᱹᱨᱤᱜᱮ ᱟᱹᱰᱤ ᱟᱭᱢᱟ ᱦᱚᱲ ᱟᱨ ᱦᱚᱲ ᱥᱮ ᱟᱹᱫᱤᱵᱟᱹᱥᱤ ᱠᱚᱠᱚ ᱮᱯᱷᱮᱠᱴ ᱠᱟᱱᱟ, ᱢᱩᱥᱠᱤᱞᱟᱜ ᱫᱚᱥᱟ ᱨᱮᱠᱚ ᱛᱟᱦᱮᱸ ᱠᱟᱱᱟ᱾ ᱩᱱᱠᱩ ᱡᱮᱢᱚᱱ ᱡᱚᱛᱚ ᱡᱚᱛᱚ ᱛᱮ ᱥᱚᱦᱚᱫ ᱠᱚ ᱧᱟᱢ ᱫᱟᱲᱮᱭᱟᱜ, ᱯᱷᱟᱭᱱᱮᱱᱥᱤᱭᱟᱞ ᱥᱟᱯᱳᱨᱴ ᱠᱚ ᱧᱟᱢ ᱫᱟᱲᱮᱭᱟᱜ ᱥᱮ ᱞᱟᱦᱟᱱᱛᱤ ᱦᱚᱪᱚ ᱫᱟᱲᱮᱭᱟᱠᱚ, ᱚᱱᱟ ᱵᱟᱵᱚᱛ ᱨᱮ ᱟᱞᱮ ᱞᱮ ᱦᱩᱫᱤᱥ ᱠᱟᱫᱟ᱾ ᱱᱚᱣᱟ ᱚᱠᱟ ᱫᱚ ᱦᱩᱭᱩᱜ ᱞᱟᱹᱜᱤᱫᱚᱜ ᱠᱟᱱ ᱠᱟᱣᱩᱱᱥᱤᱞ ᱥᱮᱫ ᱛᱮ ᱚᱱᱟ ᱨᱮᱭᱟᱜ ᱦᱩᱫᱤᱥ ᱡᱚᱝᱟᱜ ᱢᱮᱱᱟᱜᱼᱟ ᱟᱨ ᱡᱟᱹᱨᱩᱲ ᱜᱮ ᱚᱱᱟ ᱠᱷᱚᱱ ᱥᱚᱦᱚᱫ ᱠᱚ ᱧᱟᱢᱟ᱾ ᱮᱥᱠᱟᱨ ᱩᱱᱠᱩ ᱢᱚᱛᱚ ᱫᱚ ᱵᱟᱝ, ᱟᱹᱫᱤᱵᱟᱹᱥᱤ ᱥᱚᱢᱟᱡᱽ ᱪᱮᱫ ᱞᱮᱠᱟᱛᱮ ᱞᱟᱦᱟᱜ ᱡᱟᱹᱨᱩᱲᱟ, ᱚᱞᱚᱜ ᱯᱟᱲᱦᱟᱜ ᱠᱷᱚᱱ ᱮᱦᱚᱵ ᱠᱟᱛᱮ ᱪᱟᱹᱠᱨᱤ ᱵᱟᱹᱠᱨᱤ ᱥᱮ ᱪᱟᱥ ᱟᱵᱟᱫ ᱡᱚᱛᱚ ᱥᱮᱠᱴᱚᱨ ᱥᱮᱫ ᱛᱮᱜᱮ ᱠᱟᱣᱩᱱᱥᱤᱞ ᱫᱚᱭ ᱦᱩᱫᱤᱥᱟ᱾ ᱟᱨ ᱟᱥᱚᱜ ᱠᱟᱱᱟᱞᱮ ᱢᱚᱡᱽ ᱢᱤᱫᱴᱮᱱ ᱞᱟᱦᱟᱱᱛᱤ ᱦᱩᱭᱩᱜᱼᱟ ᱟᱨ ᱢᱤᱫᱴᱮᱱ ᱡᱟᱹᱛ ᱞᱮᱠᱟᱛᱮ, ᱢᱟᱱᱣᱟ ᱞᱮᱠᱟᱛᱮ ᱱᱚᱣᱟ ᱫᱤᱥᱚᱢ ᱨᱮ ᱩᱯᱨᱩᱢ ᱞᱮ ᱫᱚᱦᱚ ᱫᱟᱲᱮᱭᱟᱜᱼᱟ᱾ ᱨᱮᱭᱟᱜ ᱠᱟᱹᱢᱤ ᱦᱚᱨᱟ ᱛᱮ ᱵᱷᱟᱨᱚᱛ ᱨᱮᱱ ᱨᱟᱥᱴᱨᱚᱯᱚᱛᱤ ᱫᱨᱚᱣᱯᱚᱫᱤ ᱢᱩᱨᱢᱩᱭ ᱦᱮᱡ ᱟᱠᱟᱱ ᱟᱥᱟᱢ ᱫᱤᱥᱚᱢ ᱛᱮ, ᱚᱱᱟ ᱧᱩᱛᱩᱢ ᱛᱮ ᱟᱞᱮ ᱥᱮᱫ ᱠᱷᱚᱱ, ᱢᱚᱬᱮ ᱜᱚᱴᱮᱡ ᱥᱚᱝᱜᱚᱴᱷᱚᱱ ᱥᱮᱫ ᱠᱷᱚᱱ ᱥᱮ ᱡᱚᱛᱚ ᱡᱟᱹᱛ ᱥᱮᱫ ᱠᱷᱚᱱ ᱩᱱᱤ ᱞᱮ ᱟᱛᱟᱝ ᱫᱟᱨᱟᱢ ᱫᱮ ᱠᱟᱱᱟ᱾ ᱟᱨ ᱟᱸᱥ ᱞᱮ ᱫᱚᱦᱚᱭᱟ ᱡᱟᱹᱨᱩᱲ ᱟᱭᱟᱜ ᱵᱷᱤᱡᱤᱴ ᱨᱮ ᱱᱚᱣᱟ ᱫᱤᱥᱚᱢ ᱨᱮ ᱛᱤᱱᱟᱹᱜ ᱫᱚ ᱦᱚᱲ ᱦᱚᱯᱚᱱ ᱠᱷᱚᱱ ᱮᱦᱚᱵ ᱠᱟᱛᱮ ᱟᱹᱫᱤᱵᱟᱹᱥᱤ ᱭᱟᱜ ᱚᱠᱟ ᱠᱚ ᱯᱨᱚᱵᱞᱮᱢ ᱠᱚ ᱢᱮᱱᱟᱜᱼᱟ ᱥᱮ ᱮᱴᱟᱜ ᱮᱴᱟᱜ ᱡᱟᱹᱛ ᱠᱚᱣᱟᱜ ᱚᱠᱟ ᱯᱨᱚᱵᱞᱮᱢ ᱠᱚ ᱢᱮᱱᱟᱜ, ᱡᱟᱹᱨᱩᱲ ᱜᱮ ᱚᱱᱟ ᱟᱭᱟᱜ ᱱᱚᱡᱚᱨ ᱨᱮ ᱦᱤᱡᱩᱜᱼᱟ᱾ ᱟᱨ ᱡᱮᱦᱮᱛᱩ ᱱᱚᱰᱮ ᱮᱥᱴᱤ ᱨᱮ ᱵᱟᱞᱮ ᱞᱮᱠᱷᱟ ᱪᱟᱞᱟᱣ ᱦᱚᱪᱚ ᱠᱟᱱᱟ, ᱱᱤᱛᱚᱜ ᱮᱥᱴᱤ ᱨᱮᱭᱟᱜ ᱯᱚᱭᱮᱱᱴ ᱮᱠᱚᱨᱰ ᱨᱮ ᱵᱚᱞᱚ ᱟᱠᱟᱱ ᱨᱮᱦᱚᱸ ᱚᱱᱟ ᱨᱮᱭᱟᱜ ᱦᱩᱭ ᱯᱩᱨᱟᱹᱜ ᱨᱮ ᱛᱷᱚᱲᱟ ᱥᱚᱢᱚᱭ ᱡᱟᱹᱨᱩᱲᱟ᱾ ᱮᱱ ᱨᱮᱦᱚᱸ ᱛᱮᱦᱮᱧ ᱞᱮ ᱫᱤᱥᱟᱹ ᱫᱚᱦᱲᱟ ᱦᱚᱪᱚᱭᱮᱫᱮ ᱠᱟᱱᱟ, ᱡᱮᱢᱚᱱ ᱚᱱᱟ ᱯᱟᱹᱦᱤᱞ ᱚᱠᱟᱴᱟᱜ ᱮᱠᱚᱨᱰ ᱨᱮᱭᱟᱜ 1 ᱱᱚᱢᱵᱚᱨ ᱫᱚᱯᱷᱟ ᱨᱮ ᱢᱮᱱᱟᱜ ᱛᱟᱞᱮ ᱮᱥᱴᱤ ᱥᱴᱮᱴᱟᱥ, ᱱᱚᱣᱟ ᱡᱮᱢᱚᱱ ᱟᱡ ᱥᱮᱫ ᱠᱷᱚᱱ ᱦᱚᱸ ᱜᱚᱲᱚ ᱟᱞᱮ ᱟᱨ ᱱᱚᱰᱮ ᱟᱹᱰᱤ ᱩᱥᱟᱹᱨᱟ ᱡᱮᱢᱚᱱ ᱦᱩᱭ ᱯᱩᱨᱟᱹᱜ, ᱚᱱᱟ ᱟᱸᱥ ᱞᱮ ᱫᱚᱦᱚᱭᱮᱫ ᱠᱟᱱᱟ᱾ ᱦᱟᱹᱛᱤ ᱞᱮᱠᱟᱱ ᱯᱟᱨᱟᱵᱽ ᱥᱚᱦᱨᱟᱭ ᱫᱟᱨᱟᱭ ᱠᱟᱱᱟ᱾ ᱡᱟᱦᱟᱸ ᱞᱮᱠᱟ ᱦᱤᱥᱟᱹᱵ ᱛᱮ ᱥᱚᱦᱨᱟᱭ ᱫᱟᱨᱟᱭ ᱠᱟᱱᱟ, ᱚᱱᱟ ᱠᱷᱟᱹᱛᱤᱨ ᱛᱮ ᱱᱤᱛᱚᱜ ᱱᱚᱣᱟ ᱞᱟᱹᱜᱤᱫ ᱛᱮ ᱥᱟᱡᱽ ᱥᱟᱯᱲᱟᱣ ᱦᱚᱸ ᱮᱛᱚᱦᱚᱵ ᱟᱠᱟᱱᱟ᱾ ᱚᱲᱟᱜ ᱠᱚ ᱡᱮᱨᱮᱲ ᱯᱚᱛᱟᱣ ᱦᱚᱸ ᱮᱛᱚᱦᱚᱵ ᱟᱠᱟᱱᱟ᱾ ᱦᱚᱲ ᱠᱚ ᱦᱟᱥᱟ ᱠᱚ ᱟᱹᱜᱩᱭᱟ ᱟᱨ ᱡᱮᱨᱮᱲ ᱠᱚ ᱮᱛᱚᱦᱚᱵ ᱟᱠᱟᱜᱼᱟ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱳᱰᱤᱥᱟ, ᱡᱷᱟᱲᱠᱷᱚᱸᱰ ᱦᱩᱭᱮᱱ ᱟᱨ ᱵᱟᱝ ᱳᱭᱮᱥᱴ ᱵᱮᱝᱜᱚᱞ ᱯᱚᱱᱚᱛ ᱨᱮᱱ ᱡᱟᱦᱟᱸ ᱛᱤᱱᱟᱹᱜ ᱜᱮ ᱠᱩᱲᱤ ᱦᱚᱯᱚᱱ ᱠᱚ ᱢᱮᱱᱟᱜ ᱠᱚᱣᱟ, ᱥᱟᱶᱛᱮ ᱛᱤᱨᱞᱟᱹ ᱠᱚ ᱢᱮᱱᱟᱜ ᱠᱚᱣᱟ, ᱩᱱᱠᱩ ᱠᱚ ᱟᱠᱚᱣᱟᱜ ᱡᱟᱦᱟᱸ ᱠᱟᱹᱢᱤ ᱛᱟᱦᱮᱱᱟ, ᱢᱮᱱᱫᱚ ᱡᱮᱨᱮᱲ ᱯᱚᱛᱟᱣ ᱠᱟᱹᱢᱤ ᱨᱮ ᱪᱷᱩᱴᱟᱹᱣ ᱟᱠᱟᱱᱟ ᱠᱚ ᱢᱮᱱᱛᱮ ᱧᱮᱞ ᱟᱠᱟᱱᱟ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱨᱮᱱᱟᱜ ᱵᱮᱞᱯᱟᱦᱟᱲᱤ ᱴᱚᱴᱷᱟ ᱨᱮᱱᱟᱜ ᱥᱤᱞᱫᱟᱹ ᱨᱮᱦᱚᱸ ᱥᱚᱦᱨᱟᱭ ᱵᱟᱠᱷᱨᱟ ᱛᱮ ᱱᱚᱝᱠᱟᱱ ᱠᱟᱹᱢᱤ ᱦᱚᱨᱟ ᱠᱚᱜᱮ ᱧᱮᱞᱚᱜ ᱠᱟᱱᱟ᱾ ᱥᱚᱦᱨᱟᱭ ᱞᱟᱹᱜᱤᱫ ᱛᱮ ᱞᱮᱜᱽ ᱨᱮᱱᱟᱜ ᱥᱟᱱᱟᱢ ᱞᱮᱠᱟᱱᱟᱜ ᱥᱟᱢᱟᱱ ᱠᱚ ᱠᱤᱨᱤᱧ ᱦᱚᱸ ᱮᱛᱚᱦᱚᱵ ᱟᱠᱟᱱᱟ, ᱡᱮᱞᱮᱠ ᱦᱟᱴᱟᱜ, ᱴᱷᱮᱠᱟ, ᱴᱩᱠᱩᱡ ᱮᱢᱟᱱ ᱠᱚ᱾ ᱱᱚᱣᱟ ᱠᱷᱟᱹᱛᱤᱨ ᱛᱮ ᱡᱩᱫᱤ ᱧᱮᱞ ᱦᱩᱭᱩᱜ ᱠᱷᱟᱱ ᱫᱚ ᱥᱟᱱᱟᱢ ᱦᱚᱲ ᱠᱚ ᱱᱤᱛᱚᱜ ᱥᱟᱯᱲᱟᱣ ᱴᱷᱤᱠ ᱟᱠᱟᱱᱟ ᱠᱚ ᱦᱟᱹᱛᱤ ᱞᱮᱠᱟᱱ ᱥᱚᱦᱨᱟᱭ ᱥᱟᱹᱜᱩᱱ ᱫᱟᱨᱟᱢ ᱞᱟᱹᱜᱤᱫ᱾ ᱪᱮᱫ ᱪᱤᱠᱟᱹᱭᱮᱫ ᱛᱮᱯᱮ ᱱᱚᱰᱮ ᱫᱚ? ᱱᱚᱜᱼᱚᱭ ᱚᱲᱟᱜ ᱫᱩᱣᱟᱹᱨ ᱞᱮ ᱥᱟᱯᱷᱟ ᱵᱟᱲᱟᱭᱮᱫᱟ᱾ ᱪᱮᱫᱟᱜ? ᱥᱚᱦᱨᱟᱭᱚᱜ ᱫᱚᱞᱮ, ᱚᱱᱟ ᱠᱷᱟᱹᱛᱤᱨ ᱛᱮᱞᱮ ᱥᱟᱯᱷᱟᱭᱮᱫᱟ᱾ ᱚ, ᱥᱚᱦᱨᱟᱭ ᱵᱟᱠᱷᱨᱟ᱾ ᱦᱳᱭ᱾ ᱪᱮᱫ ᱞᱮᱠᱟ ᱯᱷᱟᱨᱪᱟᱭᱮᱫᱟ ᱯᱮ? ᱰᱟᱹᱦᱤ ᱠᱷᱚᱱ ᱦᱟᱥᱟ ᱠᱚᱞᱮ ᱟᱹᱜᱩᱭᱮᱫᱟ, ᱟᱹᱜᱩᱭᱮᱫᱟᱞᱮ ᱠᱟᱱᱟ ᱠᱚ, ᱟᱫᱚᱞᱮ ᱱᱚᱜᱼᱚᱭ ᱞᱮ ᱡᱮᱨᱮᱲᱟᱞᱮ ᱦᱟᱸᱜ᱾ ᱦᱮᱸ᱾ ᱱᱤᱭᱟᱹ ᱫᱷᱟᱣ ᱞᱮ ᱡᱮᱨᱮᱲᱟ, ᱛᱟᱨᱯᱚᱨᱮ ᱟᱨ ᱢᱤᱫ ᱫᱷᱟᱣ ᱞᱮ ᱡᱮᱨᱮᱲᱟ, ᱩᱱ ᱫᱚ ᱪᱟᱞᱟ ᱠᱟᱛᱮ, ᱟᱨ ᱤᱭᱟᱹ ᱠᱚᱞᱮ ᱢᱮᱥᱟᱜᱼᱟ, ᱜᱩᱨᱤᱡ ᱠᱚᱞᱮ ᱢᱮᱥᱟᱜᱼᱟ, ᱛᱟᱨᱯᱚᱨᱮ ᱩᱱ ᱫᱚᱞᱮ ᱪᱤᱠᱟᱹᱲᱟ ᱦᱟᱸᱜ᱾ ᱯᱳᱭᱞᱳ ᱦᱟᱥᱟ ᱥᱚᱢᱚᱭ ᱫᱚ ᱜᱩᱨᱤᱡ ᱫᱚ ᱵᱟᱯᱮ ᱢᱮᱥᱟᱜᱼᱟ? ᱚᱦᱚᱸ, ᱩᱱ ᱫᱚ ᱵᱟᱞᱮ ᱢᱮᱥᱟᱜᱼᱟ ᱦᱟᱥᱟ ᱡᱚᱠᱷᱚᱡ ᱫᱚ᱾ ᱫᱚᱥᱟᱨ ᱫᱷᱟᱣ ᱫᱚ? ᱦᱳᱭ, ᱫᱚᱥᱟᱨ ᱫᱷᱟᱣ ᱫᱚ ᱟᱫᱚ ᱜᱩᱨᱤᱡ ᱞᱮ ᱢᱮᱥᱟᱜᱼᱟ ᱟᱞᱮ᱾ ᱪᱤᱠᱟᱹᱲᱚᱜᱼᱟ? ᱦᱳᱭ, ᱛᱚᱠᱷᱚᱱ ᱫᱚ ᱪᱤᱠᱟᱹᱲᱚᱜᱼᱟ᱾ ᱟᱨ ᱪᱤᱠᱟᱹᱲ ᱠᱟᱛᱮ ᱪᱮᱫ ᱪᱤᱠᱟᱹᱭᱟᱯᱮ? ᱪᱤᱠᱟᱹᱲ ᱠᱟᱛᱮ ᱛᱟᱨᱯᱚᱨᱮ ᱜᱩᱨᱤᱡ ᱠᱟᱛᱮ ᱛᱟᱨᱯᱚᱨᱮ ᱟᱫᱚᱞᱮ ᱯᱩᱸᱰᱟᱞᱮ᱾ ᱯᱩᱸᱰ ᱨᱮᱫᱚ ᱟᱫᱚ ᱱᱟᱱᱟ ᱨᱚᱠᱚᱢ ᱨᱚᱝ ᱞᱮ ᱞᱟᱜᱟᱜᱼᱟ, ᱥᱟᱥᱟᱝ, ᱥᱚᱵᱩᱡ, ᱦᱮᱸᱫᱮ, ᱯᱟᱹᱲ ᱟᱞᱮ, ᱟᱨᱟᱜ ᱟᱞᱮ᱾ ᱟᱫᱚ ᱨᱚᱝᱚᱜᱼᱟ ᱚᱲᱟᱜ ᱫᱩᱣᱟᱹᱨ? ᱦᱳᱭ, ᱚᱲᱟᱜ ᱫᱩᱣᱟᱹᱨ ᱨᱚᱝᱚᱜᱼᱟ᱾ ᱯᱷᱟᱨᱪᱟᱜᱼᱟ᱾ ᱦᱳᱭ᱾ ᱟᱫᱚ ᱥᱚᱦᱨᱟᱭ ᱵᱟᱠᱷᱨᱟ ᱜᱮ ᱱᱚᱣᱟ ᱫᱚ ᱥᱟᱹᱛ ᱥᱟᱯᱲᱟᱣ ᱪᱟᱞᱟᱜ ᱦᱳᱭ, ᱥᱚᱦᱨᱟᱭ ᱵᱟᱠᱷᱨᱟ ᱜᱮ ᱱᱚᱜᱼᱚᱭ ᱥᱟᱹᱛ ᱥᱟᱯᱲᱟᱣ ᱪᱟᱞᱟᱜ ᱠᱟᱱᱟ᱾ ᱱᱚᱣᱟ ᱠᱚᱞᱮ ᱥᱟᱯᱷᱟ ᱞᱮᱠᱷᱟᱱ ᱟᱫᱚ ᱦᱟᱴ ᱞᱮ ᱪᱟᱞᱟᱜᱼᱟ, ᱦᱟᱴ ᱠᱷᱚᱱ ᱦᱟᱴᱟᱜ ᱠᱚ ᱰᱟᱹᱞᱤᱡ ᱠᱚᱞᱮ ᱟᱹᱜᱩᱭᱟ᱾ ᱟᱫᱚ ᱱᱚᱜᱼᱚᱭ ᱥᱚᱦᱨᱟᱭ ᱵᱟᱠᱷᱨᱟ᱾ ᱪᱷᱟᱹᱛᱤᱠ ᱠᱚᱣᱟᱜ ᱫᱷᱚᱢᱚᱠ ᱪᱚᱢᱚᱠ ᱵᱤᱨᱩᱫᱷ ᱛᱮ ᱦᱩᱞᱥᱟᱹᱭ ᱩᱫᱩᱜ ᱥᱚᱫᱚᱨ ᱠᱮᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱚᱣᱟ ᱨᱮᱱᱟᱜ ᱵᱤᱨᱳᱫᱷ ᱦᱚᱸᱭ ᱩᱫᱩᱜ ᱥᱚᱫᱚᱨ ᱟᱠᱟᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱥᱩᱞᱛᱟᱱᱯᱩᱨ ᱜᱨᱟᱢ ᱯᱚᱧᱪᱟᱭᱮᱛ ᱨᱤᱱᱤᱡ ᱩᱯᱯᱨᱚᱫᱷᱟᱱ, ᱡᱟᱦᱟᱸᱭ ᱫᱚ ᱨᱟᱯᱷᱤᱛᱩᱞᱞᱟ ᱟᱞᱤ ᱢᱚᱣᱞᱟ, ᱡᱟᱦᱟᱸᱭ ᱠᱟᱹᱱᱦᱩ ᱥᱚᱨᱮᱱ ᱧᱩᱛᱩᱢᱟᱱᱤᱡ ᱢᱤᱫ ᱦᱚᱲ ᱪᱮᱛᱟᱱ ᱨᱮ ᱦᱩᱢᱠᱤ ᱢᱮᱱᱫᱚ ᱫᱷᱚᱢᱠᱟᱣ ᱞᱮᱫᱮ ᱛᱟᱦᱮᱱᱮ᱾ ᱚᱱᱟ ᱛᱟᱭᱚᱢ ᱛᱮ ᱱᱚᱣᱟ ᱠᱟᱞᱱᱟ 1 ᱱᱚᱢᱵᱚᱨ ᱢᱩᱞᱩᱠ ᱠᱩᱢᱩᱴᱟᱜ ᱦᱚᱛᱮᱡ ᱛᱮ ᱱᱚᱣᱟ ᱨᱮᱱᱟᱜ ᱦᱩᱞᱥᱟᱹᱭ ᱩᱫᱩᱜ ᱥᱚᱫᱚᱨ ᱟᱠᱟᱱᱟ᱾ ᱱᱚᱣᱟ ᱨᱮ ᱟᱠᱚ ᱥᱚᱡᱷᱮ ᱥᱚᱡᱷᱮ ᱢᱤᱫ ᱞᱮᱠᱟᱱᱟᱜ ᱠᱟᱛᱷᱟ ᱠᱚ ᱞᱟᱹᱭ ᱥᱚᱫᱚᱨ ᱞᱮᱫ ᱛᱟᱦᱮᱸᱫ, ᱱᱚᱝᱠᱟᱱᱟᱜ ᱦᱩᱢᱠᱤ ᱠᱚ ᱵᱟᱠᱚ ᱥᱟᱦᱟᱣ ᱢᱮᱱᱛᱮ᱾ ᱟᱨ ᱡᱟᱦᱟᱸ ᱞᱮᱠᱟ ᱦᱤᱥᱟᱹᱵ ᱛᱮ ᱦᱚᱲ ᱦᱚᱯᱚᱱ ᱪᱮᱛᱟᱱ ᱨᱮ ᱪᱷᱟᱹᱛᱤᱠ ᱠᱚ ᱱᱚᱝᱠᱟᱱᱟᱜ ᱱᱟᱦᱟᱪᱟᱨ ᱥᱟᱱᱟᱭᱮᱫ ᱠᱚᱣᱟ ᱟᱨ ᱵᱟᱝ ᱫᱷᱚᱢᱚᱠ ᱪᱚᱢᱚᱠ ᱠᱟᱛᱮᱫ ᱵᱚᱛᱚᱨ ᱦᱚᱪᱚ ᱥᱟᱱᱟᱭᱮᱫ ᱠᱚᱣᱟ, ᱚᱱᱟ ᱠᱚᱨᱮᱱᱟᱜ ᱵᱤᱨᱳᱫᱷ ᱮ ᱩᱫᱩᱜ ᱥᱚᱫᱚᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱱᱟᱭ ᱵᱤᱨᱩᱫᱽ ᱨᱮ ᱟᱵᱚ ᱵᱚᱱ ᱛᱤᱸᱜᱩ ᱠᱮᱴᱮᱡ ᱟᱠᱟᱱᱟ, ᱥᱮ ᱟᱵᱚ ᱛᱤᱸᱜᱩ ᱠᱟᱛᱮ ᱱᱚᱰᱮ ᱵᱚᱱ ᱦᱮᱡ ᱟᱠᱟᱱᱟ, ᱚᱱᱟ ᱠᱷᱟᱹᱛᱤᱨ ᱛᱮ ᱟᱹᱰᱤ ᱟᱭᱢᱟ ᱥᱟᱨᱦᱟᱣ᱾ ᱪᱮᱫᱟᱜ ᱵᱟᱝᱢᱟ ᱟᱵᱚ ᱵᱚᱱ ᱵᱩᱡᱽ ᱫᱟᱲᱮ ᱟᱠᱟᱫ ᱜᱮᱭᱟ, ᱟᱵᱚ ᱠᱚ ᱪᱮᱛᱟᱱ ᱨᱮ ᱱᱚᱜᱼᱚᱭ ᱡᱮ ᱨᱚᱰᱚᱡ ᱠᱚᱪᱞᱚᱱ ᱚᱠᱟ ᱞᱮᱠᱟᱛᱮ ᱱᱩᱠᱩ ᱠᱚ ᱥᱤᱨᱡᱟᱹᱣ ᱮᱫᱟ᱾ ᱟᱵᱚ ᱜᱮᱛᱚ ᱟᱜᱮ ᱵᱤᱫᱷᱟᱱ ᱥᱚᱵᱷᱟ ᱛᱮᱦᱮᱧ ᱠᱷᱚᱱ 4 ᱥᱮᱨᱢᱟ ᱢᱟᱲᱟᱝ ᱨᱮ ᱟᱵᱚ ᱜᱮ ᱱᱚᱣᱟ ᱥᱩᱞᱛᱟᱱᱯᱩᱨ ᱚᱧᱪᱚᱞ ᱨᱮᱱᱟᱜ ᱡᱟᱦᱟᱸ ᱵᱷᱳᱴ ᱦᱩᱭ ᱞᱮᱱᱟ, ᱟᱵᱚ ᱩᱱᱤ ᱨᱮᱵᱟᱭᱚᱛᱩᱞᱞᱟ ᱜᱮ ᱟᱵᱚ ᱵᱷᱳᱴ ᱫᱟᱨᱟᱭ ᱛᱮᱵᱚᱱ ᱫᱟᱲᱮ ᱟᱫᱮᱭᱟ᱾ ᱩᱱᱤ ᱵᱚᱱ ᱡᱤᱛᱟᱹᱣ ᱟᱠᱟᱫᱮᱭᱟ᱾ ᱡᱤᱛᱟᱹᱣ ᱠᱟᱛᱮ ᱛᱮᱦᱮᱧ ᱦᱩᱭᱩᱜ ᱠᱟᱱᱟ ᱯᱚᱧᱪᱟᱭᱮᱛ ᱨᱮᱱ ᱩᱯᱚᱯᱨᱚᱫᱷᱟᱱ ᱥᱮ ᱯᱨᱚᱫᱷᱟᱱ ᱟᱠᱟᱱᱟᱭ᱾ ᱟᱫᱚ ᱩᱯᱚᱯᱨᱚᱫᱷᱟᱱ ᱯᱨᱚᱫᱷᱟᱱ ᱦᱩᱭ ᱠᱟᱛᱮ ᱛᱮᱦᱮᱧ ᱟᱵᱚ ᱠᱚ ᱪᱮᱛᱟᱱ ᱨᱮᱜᱮ ᱨᱚᱰᱚᱡ ᱠᱚᱪᱞᱚᱱᱮ ᱥᱤᱨᱡᱟᱹᱣ ᱮᱫᱟᱭ᱾ ᱟᱨ ᱚᱠᱟ ᱞᱮᱠᱟᱛᱮ ᱟᱵᱚᱭ ᱠᱷᱚᱛᱤᱭᱮᱫ ᱵᱚᱱᱟᱭ, ᱱᱚᱣᱟ ᱵᱚᱱ ᱵᱩᱡᱽ ᱫᱟᱲᱮᱭᱟᱜ ᱠᱟᱱᱟ᱾ ᱛᱮᱦᱮᱧ ᱱᱚᱰᱮ ᱞᱟᱹᱭ ᱫᱟᱠᱚ ᱚᱥᱤᱢ ᱢᱟᱹᱡᱷᱤ ᱵᱟᱝᱢᱟ ᱵᱤᱥᱟᱞ ᱢᱟᱨᱟᱝ ᱢᱚᱥᱛᱟᱱᱮ ᱦᱩᱭ ᱠᱟᱱᱟᱭ᱾ ᱚᱥᱤᱢ ᱵᱟᱹᱵᱩ ᱵᱟᱭ ᱵᱟᱲᱟᱭᱟᱭ᱾ ᱚᱥᱤᱢ ᱢᱟᱹᱡᱷᱤ, ᱟᱢ ᱚᱠᱟᱨᱮ ᱚᱠᱟ ᱞᱮᱠᱟᱨᱮᱢ ᱛᱟᱦᱮᱱᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱢᱚᱱᱮᱭᱟᱭ, ᱱᱚᱰᱮ ᱫᱚ ᱚᱠᱚᱭ ᱦᱚᱸ ᱛᱷᱤᱨ ᱨᱮ ᱵᱟᱞᱮ ᱫᱚᱦᱚ ᱟᱯᱮᱭᱟ᱾ ᱟᱡ ভারত জাকাত মাঝি পারগানা মহল আজকে প্রতিবাদ করতে বাধ্য হয়েছে। বন্ধু, ভারত জাকাত মাঝি পারগানা মহল এই ভারতবর্ষ তথা অল ইন্ডিয়া ᱥᱤᱢ ᱠᱩᱢᱵᱽᱲᱩ ᱠᱷᱚᱱ ᱠᱷᱟᱹᱯᱟᱹᱨᱤᱭᱟᱹᱣ, ᱠᱷᱟᱹᱯᱟᱹᱨᱤᱭᱟᱹᱣ ᱛᱟᱭᱚᱢ ᱛᱮ ᱨᱟᱹᱜᱤ ᱨᱟᱹᱯᱟᱹᱜᱤ ᱟᱨ ᱤᱱᱟᱹ ᱛᱟᱭᱚᱢ ᱛᱮ ᱡᱟᱦᱟᱸᱭ ᱥᱤᱢ ᱠᱟᱱ ᱛᱟᱦᱮᱱᱮ, ᱥᱤᱢ ᱠᱩᱢᱵᱽᱲᱩ ᱴᱷᱮᱱ ᱠᱷᱚᱱ ᱢᱟᱜ ᱜᱚᱡ ᱦᱚᱪᱚ ᱟᱠᱟᱱᱟᱭ᱾ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱪᱟᱹᱠᱩᱞᱤᱭᱟᱹ ᱵᱞᱚᱠ ᱫᱮᱵᱮᱱ ᱴᱚᱞᱟ ᱟᱹᱛᱩ ᱨᱮᱱᱟᱜ ᱱᱚᱣᱟ ᱠᱟᱱᱟ ᱜᱷᱚᱴᱚᱱ᱾ ᱥᱤᱢ ᱠᱩᱢᱵᱽᱲᱩ ᱠᱷᱟᱹᱛᱤᱨ ᱛᱮ ᱦᱚᱯᱱᱟ ᱦᱮᱢᱵᱨᱚᱢᱮ ᱢᱟᱜ ᱜᱚᱡ ᱦᱚᱪᱚ ᱟᱠᱟᱱᱟ᱾ ᱦᱚᱯᱱᱟ ᱦᱮᱢᱵᱨᱚᱢ ᱫᱚ ᱫᱮᱵᱮᱱ ᱴᱚᱞᱟ ᱨᱮ ᱱᱟᱹᱭᱦᱟᱹᱨ ᱠᱟᱱ ᱛᱟᱭᱟ᱾ ᱡᱟᱱᱟᱢ ᱚᱲᱟᱜ ᱫᱚ ᱛᱟᱭ ᱪᱟᱹᱠᱩᱞᱤᱭᱟᱹ ᱵᱞᱚᱠ ᱨᱮᱱᱟᱜ ᱴᱷᱮᱸᱜᱟᱰᱤ ᱨᱮ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ ᱟᱹᱰᱤ ᱫᱤᱱ ᱠᱷᱚᱱ ᱱᱚᱝᱠᱟᱱᱟᱜ ᱢᱤᱫᱴᱟᱝ ᱢᱟᱢᱞᱟ ᱛᱟᱦᱮᱸ ᱠᱟᱱᱟ, ᱦᱚᱯᱱᱟ ᱨᱮᱱ ᱥᱤᱢ ᱠᱚ ᱠᱩᱢᱵᱽᱲᱩᱜ ᱠᱟᱱ ᱛᱟᱦᱮᱸᱫ, ᱚᱠᱚᱭ ᱟᱹᱛᱠᱤᱨᱮᱫ ᱠᱚᱣᱟ, ᱚᱱᱟ ᱠᱷᱟᱹᱛᱤᱨ ᱛᱮ ᱟᱹᱠᱤᱱ ᱜᱮ ᱛᱤᱨᱤ ᱯᱩᱨᱩᱥ ᱛᱟᱬᱟᱜ ᱠᱟᱛᱮᱱ ᱠᱤᱱ ᱛᱟᱦᱮᱸ ᱠᱟᱱᱟ᱾ ᱤᱱᱟᱹ ᱛᱟᱭᱚᱢ ᱧᱮᱞ ᱞᱮᱫᱮ ᱛᱟᱦᱮᱱ ᱠᱤᱱ ᱚᱱᱟ ᱟᱹᱛᱩ ᱨᱤᱱᱤᱡ ᱜᱮ ᱢᱟᱱᱥᱤᱝ ᱥᱚᱨᱮᱱ ᱧᱩᱛᱩᱢᱟᱱᱤᱡ ᱢᱤᱫ ᱦᱚᱲ ᱟᱹᱠᱤᱱ ᱨᱤᱱ ᱥᱤᱢᱮ ᱠᱩᱢᱵᱽᱲᱩᱭᱮᱫ ᱠᱤᱱᱟ᱾ ᱤᱱᱟᱹ ᱛᱟᱭᱚᱢ ᱛᱮ ᱤᱱᱟᱹ ᱦᱤᱞᱳᱜ ᱟᱡ ᱥᱟᱞᱟᱜ ᱠᱷᱟᱹᱯᱟᱹᱨᱤᱭᱟᱹ ᱦᱩᱭ ᱞᱮᱱ ᱛᱟᱦᱮᱸᱫ᱾ ᱱᱚᱣᱟ ᱫᱚ 28 ᱥᱮᱯᱴᱮᱢᱵᱚᱨ ᱨᱮᱱᱟᱜ ᱠᱟᱛᱷᱟ ᱠᱟᱱᱟ᱾ ᱚᱱᱟ ᱛᱟᱭᱚᱢ ᱛᱮ ᱡᱟᱦᱟᱸ ᱛᱤᱱ ᱦᱤᱞᱳᱜ, ᱢᱮᱱᱫᱚ ᱚᱱᱟ ᱫᱚᱥᱟᱨ ᱦᱤᱞᱳᱜ ᱛᱤᱧ ᱡᱚᱠᱷᱚᱱ ᱦᱚᱯᱱᱟ ᱦᱮᱢᱵᱨᱚᱢ ᱥᱮᱛᱟᱜ ᱵᱮᱲᱟ ᱯᱩᱠᱷᱨᱤ ᱥᱮᱱᱮ ᱥᱮᱱᱚᱜ ᱠᱟᱱ ᱛᱟᱦᱮᱸᱱ, ᱩᱱ ᱚᱠᱛᱚ ᱢᱟᱱᱥᱤᱝ ᱟᱪᱠᱟ ᱜᱮ ᱦᱮᱡ ᱠᱟᱛᱮᱱ ᱵᱩᱰᱤᱭᱟᱹ ᱛᱮ ᱦᱚᱯᱱᱟᱭ ᱢᱟᱜ ᱞᱮᱫᱮ ᱛᱟᱦᱮᱸᱱ᱾ ᱚᱱᱟ ᱛᱟᱭᱚᱢ ᱛᱮ ᱦᱚᱯᱱᱟᱭ ᱜᱷᱟᱹᱞ ᱞᱮᱱ ᱛᱟᱦᱮᱸᱱ᱾ ᱯᱩᱭᱞᱩ ᱫᱚ ᱟᱡ ᱪᱟᱹᱠᱩᱞᱤᱭᱟᱹ ᱦᱚᱥᱯᱤᱴᱟᱞ, ᱤᱱᱟᱹ ᱛᱟᱭᱚᱢ ᱛᱮ ᱡᱷᱟᱲᱜᱨᱟᱢ ᱨᱮᱱᱟᱜ ᱦᱟᱥᱯᱟᱛᱟᱞ, ᱤᱱᱟᱹ ᱛᱟᱭᱚᱢ ᱛᱮ ᱟᱡ ᱠᱚᱴᱚᱠ ᱛᱮᱠᱚ ᱤᱫᱤ ᱞᱮᱫᱮ ᱛᱟᱦᱮᱸᱱ ᱪᱤᱠᱤᱛᱥᱟ ᱞᱟᱹᱜᱤᱫ, ᱢᱮᱱᱠᱷᱟᱱ ᱡᱤᱣᱤ ᱵᱟᱝ ᱵᱟᱧᱪᱟᱣ ᱫᱟᱲᱮᱭᱟᱜ ᱛᱟᱭᱟ᱾ ᱢᱟᱦᱫᱮᱨ ᱦᱤᱞᱳᱜ, ᱢᱮᱱᱫᱚ 11 ᱱᱚᱵᱷᱮᱢᱵᱚᱨ ᱦᱤᱞᱳᱜ ᱠᱚᱴᱚᱠ ᱨᱮ ᱵᱚᱸᱜᱟ ᱛᱟᱞᱟᱭᱮᱱᱟᱭ ᱦᱚᱯᱱᱟ᱾ ᱱᱚᱣᱟ ᱤᱫᱤ ᱠᱟᱛᱮ ᱱᱤᱛᱚᱜ ᱫᱷᱟᱹᱵᱤᱡ ᱧᱮᱞ ᱦᱩᱭᱩᱜ ᱠᱷᱟᱱ ᱟᱹᱛᱩ ᱦᱚᱲ ᱠᱚ ᱟᱭᱢᱟ ᱫᱟᱹᱵᱤ ᱠᱚ ᱫᱚᱦᱚᱭᱮᱫᱼᱟ, ᱞᱚᱜᱚᱱ ᱠᱷᱚᱱ ᱞᱚᱜᱚᱱ ᱢᱟᱱᱥᱤᱝ ᱠᱚ ᱟᱨᱮᱥᱴ ᱮᱢᱟ᱾ FIR ᱟᱡ ᱧᱩᱛᱩᱢ ᱛᱮ ᱦᱚᱯᱱᱟ ᱚᱲᱟᱜ ᱦᱚᱲ ᱠᱚ ᱮᱢ ᱟᱠᱟᱫᱼᱟ᱾ ᱢᱮᱱᱠᱷᱟᱱ ᱱᱚᱣᱟ ᱛᱤᱱᱟᱹᱜ ᱦᱟᱦᱟᱲᱟ ᱟᱨ ᱫᱩᱠ ᱨᱮᱱᱟᱜ ᱜᱷᱚᱴᱚᱱ ᱠᱟᱱᱟ᱾ ᱥᱤᱢ ᱠᱩᱢᱵᱽᱲᱩ ᱢᱟᱢᱞᱟ ᱠᱷᱚᱱ ᱡᱟᱦᱟᱸᱭ ᱥᱤᱢ ᱢᱟᱹᱞᱤᱠ ᱠᱟᱱᱟᱭ, ᱩᱱᱤᱜᱮ ᱱᱚᱣᱟ ᱨᱮᱱᱟᱜ ᱵᱟᱝᱟ ᱢᱮᱱᱫᱚ ᱢᱤᱫ ᱞᱮᱠᱟᱛᱮ ᱢᱟᱱᱟ ᱠᱮᱫ ᱠᱷᱟᱱᱮ, ᱚᱱᱟ ᱤᱫᱤ ᱠᱟᱛᱮᱱ ᱟᱡ ᱮ ᱢᱟᱜ ᱜᱚᱡ ᱦᱚᱪᱚ ᱟᱠᱟᱱᱟ᱾ ᱱᱚᱣᱟ ᱜᱷᱚᱴᱚᱱ ᱨᱮ ᱱᱤᱛ ᱫᱷᱟᱹᱵᱤᱡ ᱛᱮ ᱢᱤᱫ ᱦᱚᱲ ᱠᱚ ᱟᱨᱮᱥᱴ ᱟᱠᱟᱫᱮᱭᱟ᱾ ᱱᱤᱛᱚᱜ ᱫᱷᱟᱹᱵᱤᱡ ᱛᱮ ᱢᱟᱱᱥᱤᱝ ᱟᱡ ᱵᱟᱵᱟ ᱯᱩᱞᱤᱥ ᱟᱴᱚᱠ ᱠᱚ ᱫᱚᱦᱚ ᱟᱠᱟᱫᱮᱭᱟ, ᱢᱮᱱᱠᱷᱟᱱ ᱢᱟᱱᱥᱤᱝ ᱡᱟᱦᱟᱸᱭ ᱢᱟᱢᱟ ᱜᱤᱡ ᱠᱟᱱᱟᱭ, ᱩᱱᱤᱜᱮ ᱯᱩᱞᱤᱥ ᱵᱟᱝ ᱠᱚ ᱥᱟᱵ ᱫᱟᱲᱮ ᱟᱠᱟᱫᱮᱭᱟ᱾ ᱯᱩᱞᱤᱥ ᱯᱟᱦᱴᱟ ᱥᱮᱱ ᱠᱷᱚᱱ ᱱᱚᱣᱟ ᱦᱚᱸ ᱢᱮᱱ ᱨᱮᱱᱟᱜ ᱛᱟᱦᱮᱸ ᱠᱟᱱᱟ, ᱩᱱᱤ ᱞᱚᱜᱚᱱ ᱠᱷᱚᱱ ᱞᱚᱜᱚᱱ ᱠᱚ ᱥᱟᱵᱮᱭᱟ ᱢᱮᱱᱛᱮ᱾ ᱧᱤᱫᱟᱹ ᱵᱷᱤᱛᱤᱨ ᱨᱮ ᱪᱮᱫ ᱠᱤᱱ ᱯᱞᱟᱱᱤᱝ ᱞᱮᱫᱼᱟ? ᱱᱩᱭ ᱫᱚ ᱥᱮᱛᱟᱜ ᱨᱮ ᱫᱤᱱ ᱜᱮ ᱢᱟᱱᱮ ᱫᱟᱬᱟᱱᱮ ᱪᱟᱞᱟᱜᱼᱟ ᱦᱟᱣᱟ ᱡᱚᱢ᱾ ᱮᱱᱠᱷᱟᱱ 5:30 ᱵᱟᱡᱟ ᱞᱮᱠᱟ, 5 ᱵᱟᱡᱟ ᱞᱮᱠᱟᱭ ᱚᱰᱚᱠ ᱞᱮᱱᱟ᱾ ᱚᱱᱛᱮ ᱠᱷᱚᱱᱟᱜ ᱴᱷᱤᱠ ᱢᱚᱴᱟᱢᱩᱴᱤ 6 ᱵᱟᱡᱟ ᱞᱮᱠᱟᱭ ᱨᱩᱣᱟᱹᱲ ᱦᱤᱡᱩᱜ ᱠᱟᱱᱟ᱾ ᱩᱱ ᱥᱚᱢᱚᱭ ᱞᱟᱹᱭᱮᱫᱼᱟ ᱠᱚ, ᱢᱟᱱᱛᱩ ᱫᱚ ᱢᱟᱱᱮ ᱴᱟᱸᱜᱟ ᱱᱟᱦᱟᱜ ᱵᱩᱰᱤᱭᱟᱹ, ᱚᱱᱟ ᱯᱟᱹᱛᱤ ᱴᱟᱸᱜᱟ ᱛᱟᱭᱚᱢ ᱥᱮᱫ ᱮ ᱥᱟᱵ ᱟᱠᱟᱫᱼᱟ, ᱟᱡᱟᱜ ᱪᱷᱟᱴᱠᱟᱭ ᱥᱮᱴᱮᱨ ᱦᱚᱪᱚ ᱟᱫᱮᱭᱟ᱾ ᱟᱨ ᱚᱸᱰᱮ ᱩᱱᱤ ᱢᱟ ᱵᱟᱭ ᱵᱟᱲᱟᱭ ᱡᱚᱝ ᱠᱟᱱᱟ ᱤᱧᱮ ᱢᱟᱜᱤᱧᱟ, ᱟᱪᱟᱠᱠᱟ ᱮᱠᱫᱚᱢᱮ ᱢᱟᱜ ᱠᱮᱫᱮᱭᱟ᱾ ᱢᱟᱭᱟᱝ ᱯᱷᱤᱧ ᱯᱷᱤᱧ ᱚᱰᱚᱠ ᱮᱱᱟ᱾ ᱟᱡ ᱛᱟᱭᱚᱢ ᱨᱮ ᱢᱤᱫᱴᱮᱱ ᱠᱟᱢᱟᱨᱮ ᱛᱟᱦᱮᱸ ᱠᱟᱱᱟ, ᱩᱱᱤ ᱮᱠᱫᱚᱢ ᱢᱚᱞᱚᱝ ᱨᱮ, ᱦᱳᱭ, ᱢᱚᱞᱚᱝ ᱨᱮ ᱛᱤ ᱨᱮᱦᱚᱸᱭ ᱵᱟᱡᱟᱣ ᱠᱮᱫᱮᱭᱟ᱾ ᱤᱱᱟᱹ ᱯᱚᱨᱮ ᱱᱚᱜᱼᱚᱭ ᱪᱟᱠᱩᱞᱤᱭᱟᱹ ᱦᱟᱥᱯᱟᱛᱟᱞ ᱠᱚ ᱟᱹᱜᱩ ᱠᱮᱫᱮᱭᱟ᱾ ᱟᱨ ᱱᱚᱰᱮ ᱛᱷᱟᱱᱟ ᱵᱟᱞᱟ ᱠᱚ ᱦᱮᱡ ᱮᱱᱟ, ᱚᱞ ᱤᱫᱤ ᱠᱮᱜᱼᱟ ᱠᱚ, ᱚᱠᱚᱭᱮ ᱪᱤᱠᱟᱹ ᱠᱮᱫ ᱢᱮᱭᱟ, ᱡᱷᱚᱛᱚ ᱚᱱᱟ ᱠᱚ ᱚᱞ ᱤᱫᱤ ᱠᱮᱜᱼᱟ᱾ ᱤᱱᱟᱹ ᱯᱚᱨᱮ ᱡᱷᱟᱲᱜᱨᱟᱢ ᱠᱚ ᱴᱨᱟᱱᱥᱯᱷᱟᱨ ᱠᱮᱫᱮᱭᱟ᱾ ᱚᱸᱰᱮ ᱩᱱᱠᱩ ᱠᱚ ᱢᱮᱱᱟ, ᱟᱞᱮ ᱦᱚᱸ ᱵᱟᱞᱮ ᱫᱟᱲᱮᱭᱟᱜᱼᱟ, ᱥᱤᱞᱟᱭᱤᱱ ᱠᱚ ᱪᱮᱫ ᱠᱚ ᱮᱢᱟ ᱦᱟᱫᱮᱭᱟ᱾ ᱚᱸᱰᱮ ᱠᱷᱚᱱ ᱮᱢᱵᱩᱞᱮᱱᱥ ᱛᱮᱠᱚ ᱤᱫᱤ ᱠᱮᱫᱮᱭᱟ ᱠᱚᱴᱚᱠ, ᱵᱷᱩᱵᱽᱱᱮᱥᱚᱨ᱾ ᱚᱸᱰᱮ ᱦᱚᱞᱟ ᱢᱟᱱᱮ ᱥᱮᱛᱟᱜ ᱵᱮᱲᱟ ᱢᱚᱴᱟᱢᱩᱴᱤ 6 ᱵᱟᱡᱮ ᱞᱮᱠᱟ ᱩᱱᱤ ᱫᱚᱭ ᱱᱚᱣᱟ ᱫᱷᱟᱹᱨᱛᱤ ᱠᱷᱚᱱ ᱫᱚᱭ ᱵᱟᱹᱜᱤᱭᱟᱫ ᱵᱚᱱᱟ᱾ ᱟᱞᱮᱭᱟᱜ ᱢᱟᱝ ᱫᱚ ᱡᱮ ᱩᱱᱤ ᱟᱨᱮᱥᱴᱚᱜ ᱢᱟᱭ, ᱩᱱᱤ, ᱦᱮᱸ, ᱟᱨᱮᱥᱴᱚᱜ ᱢᱟᱭ, ᱦᱟᱲᱟᱢ ᱵᱩᱲᱦᱤ ᱩᱱᱠᱤᱱ ᱵᱟᱱᱟᱨ ᱠᱤᱱ ᱟᱨᱮᱥᱴᱚᱜ ᱢᱟ᱾ ᱟᱨ ᱤᱱᱟᱹ ᱯᱚᱨᱮ ᱡᱟᱦᱟᱸ ᱜᱮ ᱠᱷᱚᱨᱚᱪ ᱠᱷᱚᱨᱪᱟ ᱞᱟᱜᱟᱣ ᱟᱠᱟᱱᱟ, ᱱᱚᱣᱟ ᱟᱡ ᱵᱟᱵᱟᱭ ᱵᱚᱦᱚᱱ, ᱜᱨᱟᱢ ᱥᱚᱵᱷᱟ ᱨᱮ ᱵᱚᱦᱚᱱ ᱟᱠᱟᱜᱼᱟ, ᱚᱱᱟ ᱡᱮᱢᱚᱱᱮ ᱮᱢᱚᱜ ᱢᱟ᱾ ᱚᱠᱟ ᱠᱷᱚᱱᱮ ᱮᱢᱟᱭ, ᱚᱱᱟ ᱫᱚ ᱟᱡ ᱮ ᱵᱟᱲᱟᱭᱟ᱾ ᱟᱞᱮᱭᱟᱜ ᱡᱷᱟᱲᱠᱷᱚᱸᱰ ᱨᱮᱱᱟᱜ ᱯᱩᱨᱵᱤ ᱥᱤᱝᱵᱷᱩᱢ ᱨᱮᱱᱟᱜ ᱵᱟᱦᱨᱟᱜᱚᱲᱟ ᱡᱟᱯᱟᱜ ᱠᱚᱥᱟᱯᱟᱲᱤᱭᱟᱹ ᱨᱮ ᱡᱤᱭᱟᱹᱛ ᱜᱟᱞᱣᱟᱱ ᱵᱤᱨ ᱜᱚᱱᱮᱥ ᱦᱟᱸᱥᱫᱟ ᱦᱟᱜ ᱡᱟᱱᱟᱢ ᱢᱟᱦᱟ ᱠᱚ ᱢᱟᱱᱟᱣ ᱥᱟᱹᱛ ᱠᱮᱜᱼᱟ᱾ ᱜᱚᱱᱮᱥ ᱦᱟᱸᱥᱫᱟ ᱫᱚ ᱡᱟᱱᱟᱢ ᱞᱮᱱ ᱛᱟᱦᱮᱱᱮ 12 ᱚᱠᱴᱳᱵᱚᱨ 1959 ᱥᱟᱹᱦᱤᱛ ᱨᱮ᱾ ᱠᱚᱥᱟᱯᱟᱲᱤᱭᱟᱹ ᱟᱹᱛᱩ ᱨᱮᱜᱮ ᱟᱡᱟᱜ ᱡᱟᱱᱟᱢ ᱛᱟᱦᱮᱸ ᱠᱟᱱ ᱛᱟᱦᱮᱱ᱾ ᱤᱱᱟᱹ ᱛᱟᱭᱚᱢ ᱛᱮ ᱟᱡ ᱵᱷᱟᱨᱚᱛ ᱫᱤᱥᱚᱢ ᱨᱮᱱᱟᱜ ᱯᱷᱟᱹᱫ ᱨᱮ ᱥᱮᱞᱮᱫ ᱞᱮᱱ ᱛᱟᱦᱮᱱᱮ᱾ ᱢᱮᱱᱠᱷᱟᱱ ᱟᱡ ᱡᱤᱭᱟᱹᱛ ᱞᱮᱱ ᱛᱟᱦᱮᱱᱮ 2020 ᱥᱟᱹᱦᱤᱛ ᱨᱮᱱᱟᱜ ᱡᱩᱱ ᱪᱟᱸᱫᱚ ᱨᱮᱱᱟᱜ 16 ᱢᱟᱹᱦᱤᱛ ᱨᱮ, ᱡᱟᱦᱟᱸ ᱛᱤᱱ ᱚᱠᱛᱚ ᱨᱮ ᱵᱷᱟᱨᱚᱛ ᱟᱨ ᱪᱤᱱ ᱨᱤᱱ ᱯᱷᱟᱹᱫ ᱠᱚ ᱢᱩᱫᱽᱨᱮ ᱞᱟᱹᱲᱦᱟᱹᱭ ᱦᱩᱭ ᱞᱮᱱ ᱛᱟᱦᱮᱱ, ᱚᱱᱟ ᱞᱟᱹᱲᱦᱟᱹᱭ ᱚᱠᱛᱚ ᱨᱮᱜᱮ ᱟᱡ ᱡᱤᱭᱟᱹᱛ ᱞᱮᱱ ᱛᱟᱦᱮᱱᱮ᱾ ᱡᱟᱦᱟᱸ ᱞᱮᱠᱟ ᱡᱟᱱᱟᱢ ᱢᱟᱦᱟ ᱢᱟᱱᱟᱣ ᱠᱟᱹᱢᱤ ᱦᱚᱨᱟ ᱛᱟᱦᱮᱸ ᱠᱟᱱᱟ, ᱚᱱᱟ ᱥᱟᱶ ᱥᱟᱶ ᱛᱮᱜᱮ ᱟᱹᱰᱤ ᱞᱮᱠᱟᱱᱟᱜ ᱠᱷᱮᱞᱳᱸᱰ ᱦᱮᱯᱨᱟᱣ ᱦᱚᱸ ᱠᱟᱹᱢᱤ ᱦᱚᱨᱟ ᱛᱟᱦᱮᱸ ᱠᱟᱱ ᱛᱟᱦᱮᱸᱫ᱾ ᱱᱚᱣᱟ ᱨᱮ ᱠᱚᱲᱟ ᱠᱩᱲᱤ ᱜᱤᱫᱽᱨᱟᱹ ᱠᱚ ᱞᱟᱹᱜᱤᱫ ᱛᱮ ᱠᱷᱮᱞᱳᱸᱰ ᱦᱮᱯᱨᱟᱣ ᱛᱟᱦᱮᱸ ᱠᱟᱱᱟ᱾ ᱩᱥᱩᱞ ᱫᱚᱱ, ᱡᱷᱟᱹᱞ ᱫᱚᱱ ᱥᱟᱶᱛᱮ 100, 200 ᱟᱨ 400 ᱢᱤᱴᱟᱨ ᱨᱮᱱᱟᱜ ᱫᱟᱹᱲ ᱦᱚᱸ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱪᱮᱫ ᱞᱮᱠᱟ ᱦᱤᱥᱟᱹᱵ ᱛᱮ ᱡᱤᱭᱟᱹᱛ ᱜᱚᱱᱮᱥ ᱦᱟᱸᱥᱫᱟ ᱡᱟᱦᱟᱸ ᱡᱩᱜᱽ ᱩᱭᱦᱟᱹᱨ ᱨᱮ ᱛᱟᱦᱮᱱᱟ, ᱚᱱᱟ ᱤᱫᱤ ᱠᱟᱛᱮ ᱱᱚᱣᱟ ᱢᱤᱫᱴᱟᱝ ᱢᱟᱨᱟᱝ ᱠᱩᱨᱩᱢᱩᱴᱩ ᱢᱮᱱᱛᱮ ᱥᱟᱱᱟᱢ ᱚᱱᱟ ᱴᱚᱴᱷᱟ ᱨᱮᱱ ᱦᱚᱲ ᱠᱚᱣᱟᱜ ᱦᱚᱸ ᱞᱟᱹᱭ᱾ ᱛᱮᱦᱮᱧ ᱜᱟᱞᱣᱟᱱ ᱵᱤᱨ ᱥᱟᱹᱦᱤᱫ ᱵᱚ ᱜᱚᱱᱮᱥ ᱦᱟᱸᱥᱫᱟ ᱦᱟᱜ ᱡᱚᱱᱚᱢ ᱢᱟᱦᱟ ᱢᱟᱱᱟᱣ ᱦᱩᱭᱩᱜ ᱠᱟᱱᱟ, ᱡᱟᱦᱟᱸ ᱫᱚ 23 ᱥᱮᱨᱢᱟ ᱨᱮᱱᱟᱜ ᱱᱤᱛᱚᱜ ᱦᱩᱭᱱᱟ᱾ ᱟᱹᱰᱤ ᱨᱟᱹᱥᱠᱟᱹ ᱜᱮ ᱛᱮᱦᱮᱧ ᱟᱭᱢᱟ ᱦᱚᱲ ᱠᱚ ᱡᱟᱣᱨᱟ ᱟᱠᱟᱱᱟ ᱠᱚᱥᱟᱯᱷᱩᱞᱤᱭᱟᱹ ᱱᱚᱣᱟ ᱵᱟᱦᱨᱟᱜᱚᱲᱟ ᱟᱛᱳ ᱨᱮ᱾ ᱡᱟᱦᱟᱸ ᱞᱮᱠᱟᱛᱮ ᱱᱚᱰᱮ ᱯᱷᱩᱴᱵᱚᱞ ᱠᱷᱮᱞᱟ, ᱟᱨᱚ ᱥᱯᱳᱨᱴᱥ ᱜᱮᱢ, ᱟᱨ ᱱᱤᱭᱟᱹ ᱥᱟᱶᱛᱮ ᱜᱟᱞᱣᱟᱱ ᱵᱤᱨ ᱥᱤᱱᱮᱢᱟ ᱨᱮᱱ ᱡᱟᱦᱟᱸ ᱛᱤᱱᱟᱹᱜ ᱜᱮ ᱤᱧ ᱨᱮᱱ ᱟᱨᱴᱤᱥᱴ ᱢᱮᱱᱟᱜ ᱠᱚᱣᱟ, ᱡᱟᱦᱟᱸ ᱞᱮᱠᱟ ᱪᱮᱫ ᱫᱚᱥᱚᱨᱚᱛᱷ ᱦᱟᱸᱥᱫᱟ, ᱜᱚᱝᱜᱟ ᱨᱟᱱᱤ ᱛᱷᱟᱯᱟ, ᱩᱨᱢᱤᱞᱟ ᱢᱟᱨᱰᱤ, ᱥᱚᱢᱟᱭ ᱢᱟᱨᱰᱤ, ᱱᱩᱠᱩ ᱥᱟᱱᱟᱢ ᱠᱚᱠᱚ ᱥᱮᱴᱮᱨ ᱟᱠᱟᱱᱟ ᱟᱨ ᱩᱱᱠᱩᱣᱟᱜ ᱥᱚᱢᱢᱟᱱ ᱥᱚᱢᱟᱨᱳᱦ ᱦᱩᱭᱮᱱᱟ᱾ ᱟᱨ ᱡᱟᱦᱟᱸ ᱞᱮᱠᱟᱛᱮ SKD ᱜᱩᱰᱩᱢ ᱫᱷᱟᱢᱟᱠᱟ ᱚᱨᱠᱮᱥᱴᱨᱟ ᱦᱚᱸᱠᱚ ᱥᱮᱴᱮᱨ ᱞᱮᱱᱟ᱾ ᱱᱚᱣᱟ ᱞᱮᱠᱟᱛᱮ ᱟᱹᱰᱤ ᱱᱟᱯᱟᱭ ᱛᱮᱦᱮᱧᱟᱜ ᱯᱨᱳᱜᱨᱟᱢ ᱠᱚ ᱛᱟᱵᱚ ᱦᱩᱭᱩᱜ ᱠᱟᱱᱟ᱾ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ ᱥᱮ ᱛᱮᱦᱮᱧ ᱟᱵᱚ ᱫᱤᱥᱚᱢ ᱞᱟᱹᱜᱤᱫ ᱡᱟᱦᱟᱸ ᱡᱤᱣᱤ ᱟᱞᱟ ᱠᱮᱜᱼᱟᱭ, ᱩᱱᱤᱭᱟᱜ ᱢᱟᱱᱮ ᱱᱚᱣᱟ ᱡᱚᱱᱚᱢ ᱢᱟᱦᱟ ᱵᱚ ᱢᱟᱱᱟᱣ ᱟᱹᱜᱩᱭᱮᱫᱼᱟ᱾ ᱟᱨ ᱩᱱᱤᱭᱟᱜ ᱩᱭᱦᱟᱹᱨ ᱱᱚᱝᱠᱟ ᱜᱮ ᱡᱟᱭᱡᱩᱜᱽ ᱛᱟᱦᱮᱱ ᱢᱟ, ᱪᱮᱫᱟᱜ ᱥᱮ ᱩᱱᱤᱭᱟᱜ ᱱᱚᱣᱟ ᱠᱟᱹᱦᱱᱤ ᱛᱮᱜᱮ ᱟᱹᱰᱤ ᱦᱚᱲ ᱱᱟᱦᱟᱜ ᱥᱤᱠᱷᱱᱟᱹᱛ ᱠᱚ ᱧᱟᱢ ᱞᱟᱹᱜᱤᱫ᱾ ᱟᱨ ᱡᱟᱦᱟᱸ ᱜᱟᱞᱣᱟᱱ ᱵᱤᱨ ᱥᱤᱱᱮᱢᱟᱧ ᱛᱮᱭᱟᱨ ᱟᱠᱟᱫᱼᱟ, ᱟᱵᱚᱨᱮᱱ ᱦᱤᱡᱩᱜ ᱠᱟᱱ ᱯᱚᱼᱯᱚᱝᱲᱟ ᱠᱚ ᱩᱱᱠᱩᱣᱟᱜ ᱱᱟᱣᱟ ᱢᱟᱱᱮ ᱢᱟᱲᱟᱝ ᱥᱮᱫ ᱞᱟᱦᱟ ᱞᱟᱹᱜᱤᱫ ᱛᱮ ᱟᱠᱚ ᱥᱤᱠᱷᱱᱟᱹᱛ ᱠᱚ ᱧᱟᱢᱟ ᱟᱨ ᱡᱳᱥ ᱦᱟᱛᱟᱝ ᱠᱟᱛᱮᱫ ᱱᱚᱣᱟ ᱫᱤᱥᱚᱢ ᱞᱟᱹᱜᱤᱫ ᱟᱠᱚᱣᱟᱜ ᱡᱟᱦᱟᱸ ᱠᱟᱹᱢᱤ ᱠᱚ ᱚᱱᱟ ᱠᱚᱠᱚ ᱯᱩᱨᱩᱱᱟ᱾ ᱱᱚᱣᱟ ᱜᱮ ᱜᱚᱱᱮᱥ ᱦᱟᱸᱥᱫᱟ ᱟᱹᱰᱤ ᱢᱟᱨᱟᱝ ᱥᱟᱸᱫᱮᱥ ᱟᱵᱚ ᱞᱟᱹᱜᱤᱫ ᱟᱡᱟᱜ ᱡᱤᱣᱤ ᱟᱞᱟ ᱠᱮᱜᱼᱟᱭ᱾ ᱟᱨ ᱫᱤᱥᱚᱢ ᱨᱮ ᱟᱵᱚ ᱥᱟᱱᱛᱟᱲ ᱠᱚᱣᱟᱜ ᱡᱟᱦᱟᱸ ᱢᱤᱫᱴᱮᱱ ᱡᱟᱭᱜᱟ ᱠᱟᱱᱟ, ᱚᱱᱟ ᱪᱮᱛᱟᱱ ᱥᱮᱫ ᱮ ᱤᱫᱤ ᱦᱚᱴᱚ ᱠᱟᱜ ᱵᱚᱱᱟ᱾ ᱟᱨ ᱟᱹᱰᱤ ᱜᱚᱨᱚᱵᱽ ᱜᱮ ᱵᱩᱡᱷᱟᱹᱜ ᱠᱟᱱᱟ, ᱛᱮᱦᱮᱧ ᱜᱚᱱᱮᱥ ᱦᱟᱸᱥᱫᱟ ᱜᱚᱴᱟ ᱫᱤᱥᱚᱢ ᱦᱚᱲ ᱠᱚ ᱩᱨᱩᱢᱮ ᱠᱟᱱᱟ᱾ ᱟᱨ ᱜᱟᱞᱣᱟᱱ ᱵᱤᱨ ᱥᱤᱱᱮᱢᱟ ᱛᱮ ᱱᱤᱛ ᱱᱟᱦᱟᱜ ᱩᱱᱤᱭᱟᱜ ᱡᱤᱵᱽᱱᱤ ᱡᱚᱛᱚ ᱦᱚᱲ ᱠᱚ ᱧᱮᱞᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱨᱤᱯᱚᱫᱟ ᱨᱮᱱᱟᱜ ᱰᱤᱥᱴᱨᱤᱠᱴ ᱯᱨᱚᱡᱮᱠᱴ ᱚᱯᱷᱤᱥ ᱥᱟᱢᱟᱝ ᱨᱮ ᱨᱮᱦᱲᱟ ᱨᱮᱠᱚ ᱫᱩᱲᱩᱵ ᱟᱠᱟᱱᱟ ᱥᱟᱱᱛᱟᱞᱤ ᱢᱟᱪᱮᱫ ᱠᱚ᱾ ᱱᱩᱠᱩ ᱥᱟᱱᱟᱢ ᱢᱟᱪᱮᱫ ᱠᱚ 2007 ᱥᱟᱹᱦᱤᱛ ᱨᱮᱠᱚ ᱵᱟᱦᱟᱞᱤ ᱞᱮᱫ ᱠᱚ ᱛᱟᱦᱮᱸᱫ᱾ ᱱᱩᱠᱩ ᱥᱟᱱᱟᱢ ᱢᱟᱪᱮᱫ ᱠᱚ 100 ᱜᱚᱴᱟᱝ ᱥᱚᱨᱠᱟᱨᱤ ᱟᱥᱲᱟ ᱨᱮ ᱥᱟᱱᱛᱟᱲᱤ ᱯᱟᱲᱦᱟᱣ ᱞᱟᱹᱜᱤᱫ ᱛᱮ ᱵᱟᱦᱟᱞᱤ ᱞᱮᱫ ᱠᱚ ᱛᱟᱦᱮᱱᱮ ᱩᱱ ᱡᱚᱠᱷᱚᱱ ᱥᱚᱨᱠᱟᱨ᱾ ᱢᱮᱱᱠᱷᱟᱱ ᱵᱟᱦᱟᱞᱤ ᱛᱟᱭᱚᱢ ᱠᱷᱚᱱ ᱱᱤᱛ ᱫᱷᱟᱹᱵᱤᱡ ᱛᱮ ᱱᱩᱠᱩ ᱨᱮᱜᱩᱞᱟᱨ ᱵᱟᱝ ᱠᱚ ᱨᱮᱜᱩᱞᱟᱨ ᱟᱠᱟᱫ ᱠᱚᱣᱟ᱾ ᱨᱮᱜᱩᱞᱟᱨ ᱢᱟ ᱥᱟᱺᱜᱤᱧ ᱨᱮᱱᱟᱜ ᱠᱟᱛᱷᱟ ᱠᱟᱱᱟ, ᱱᱩᱠᱩ ᱠᱚ ᱱᱤᱛ ᱫᱷᱟᱹᱵᱤᱡ ᱛᱮ 3200 ᱴᱟᱠᱟ ᱥᱩᱢᱩᱝ ᱪᱟᱸᱫᱚ ᱯᱤᱪᱷᱤ ᱫᱚᱨᱢᱟ ᱠᱚ ᱮᱢᱟ ᱠᱚ ᱠᱟᱱᱟ᱾ ᱡᱟᱦᱟᱸ ᱨᱮᱱᱟᱜ ᱵᱤᱨᱳᱫᱷ ᱠᱟᱛᱮᱱ ᱟᱠᱚ ᱛᱮᱦᱮᱧ ᱫᱟᱹᱵᱤ ᱫᱚᱦᱚ ᱠᱟᱛᱮᱱ ᱚᱸᱰᱮ ᱨᱮᱦᱲᱟ ᱨᱮᱠᱚ ᱫᱩᱲᱩᱵ ᱟᱠᱟᱱᱟ᱾ ᱟᱠᱚᱣᱟᱜ ᱢᱮᱱ, ᱩᱱᱟᱹᱜ ᱫᱤᱱ ᱠᱷᱚᱱ ᱱᱩᱠᱩ ᱨᱮᱜᱩᱞᱟᱨ ᱵᱟᱝ ᱦᱩᱭ ᱠᱟᱱᱟ, ᱚᱱᱟ ᱥᱟᱶ ᱥᱟᱶᱛᱮ ᱡᱟᱦᱟᱸ ᱞᱮᱠᱟ ᱦᱤᱥᱟᱹᱵ ᱛᱮ ᱟᱠᱚᱣᱟᱜ ᱫᱚᱨᱢᱟ ᱢᱮᱱᱟᱜ ᱟᱠᱟᱫᱼᱟ, ᱚᱱᱟ ᱦᱚᱸ ᱵᱟᱹᱲᱛᱤ ᱵᱟᱝ ᱦᱩᱭ ᱠᱟᱱᱟ᱾ ᱚᱱᱟ ᱠᱷᱟᱹᱛᱤᱨ ᱛᱮ ᱥᱚᱨᱠᱟᱨ ᱟᱠᱚᱣᱟᱜ ᱠᱟᱛᱷᱟ ᱵᱤᱪᱟᱹᱨ ᱛᱟᱭᱚᱢ ᱛᱮ ᱱᱩᱠᱩ ᱨᱮᱜᱩᱞᱟᱨ, ᱚᱱᱟ ᱥᱟᱶ ᱥᱟᱶᱛᱮ ᱮᱴᱟᱜ ᱢᱟᱪᱮᱛ ᱠᱚ ᱞᱮᱠᱟ ᱱᱩᱠᱩᱣᱟᱜ ᱫᱚᱨᱢᱟ ᱦᱚᱸᱭ ᱵᱟᱹᱲᱛᱤ ᱢᱟ᱾ ᱟᱞᱮ ᱨᱮᱦᱲᱟ ᱫᱩᱲᱩᱵ ᱨᱮᱱᱟᱜ ᱠᱟᱨᱚᱱ ᱫᱚ ᱦᱩᱭᱩᱜ ᱠᱟᱱ ᱛᱟᱞᱮᱭᱟ, ᱥᱚᱨᱠᱟᱨ ᱫᱤᱨᱜᱷᱚ 15 ᱵᱚᱨᱥᱚ ᱫᱷᱟᱹᱵᱤᱡ ᱧᱮᱞ ᱧᱮᱞᱛᱮ ᱚᱵᱚᱦᱮᱲᱟ ᱟᱠᱟᱫ ᱞᱮᱭᱟ, ᱫᱚᱨᱢᱟ ᱦᱚᱸ ᱵᱟᱭ ᱵᱚᱲᱦᱟᱣ ᱟᱞᱮ ᱠᱟᱱᱟ᱾ ᱯᱷᱟᱥᱴ ᱡᱮᱛᱮ ᱵᱮᱲᱮ ᱪᱟᱹᱠᱨᱤ ᱮᱢᱟᱜ ᱞᱮᱭᱟ 2007 ᱢᱚᱥᱤᱭᱟ ᱨᱮ, ᱩᱱ ᱡᱚᱠᱷᱚᱱ 1000 ᱴᱟᱠᱟ ᱛᱮ ᱠᱷᱟᱴᱟᱣ ᱟᱠᱟᱫ ᱞᱮᱭᱟᱭ, 1000 ᱴᱟᱠᱟ ᱠᱷᱚᱱ ᱵᱟᱹᱭ ᱵᱟᱹᱭ ᱛᱮ ᱠᱚᱢ ᱰᱷᱮᱨ ᱚᱱᱠᱟᱭ ᱵᱟᱹᱲᱛᱤ ᱤᱫᱤᱭᱟᱫ ᱞᱮᱭᱟ᱾ ᱛᱚ ᱱᱤᱛᱚᱜ ᱢᱟᱛᱨᱚ ᱛᱤᱱᱟᱹᱜ ᱯᱮ ᱧᱟᱢᱮᱫᱼᱟ? ᱢᱟᱛᱨᱚ ᱥᱩᱫᱷᱩ 3200 ᱴᱟᱠᱟ ᱛᱮ ᱠᱷᱟᱴᱟᱣᱮᱫ ᱞᱮᱭᱟ᱾ ᱟᱞᱮ ᱱᱚᱣᱟ ᱠᱷᱟᱹᱛᱤᱨ ᱞᱮ ᱫᱩᱲᱩᱵ ᱟᱠᱟᱱᱟ ᱛᱮᱦᱮᱧ, ᱡᱮ ᱱᱤᱱᱟᱹᱜ ᱛᱮ ᱟᱞᱮ ᱵᱟᱞᱮ ᱥᱟᱱᱛᱤᱜ ᱠᱟᱱᱟ, ᱪᱮᱫᱟᱜ ᱥᱮ ᱟᱞᱮᱭᱟᱜ ᱯᱚᱨᱤᱵᱟᱨ ᱯᱳᱥᱚᱱ ᱦᱚᱸ ᱟᱹᱰᱤ ᱞᱮ ᱠᱚᱥᱴᱚᱜ ᱠᱟᱱᱟ, ᱟᱹᱰᱤ ᱦᱟᱨᱠᱮᱛ ᱛᱮ ᱟᱞᱮ ᱞᱮ ᱡᱤᱵᱚᱱ ᱞᱮ ᱠᱷᱟᱸᱰᱟᱣᱮᱫᱼᱟ᱾ ᱟᱞᱮ ᱟᱵᱚ ᱚᱞᱪᱤᱠᱤ ᱞᱮ ᱯᱟᱲᱦᱟᱣᱮᱫ ᱠᱚᱣᱟ, ᱛᱟᱨᱯᱚᱨᱮ ᱩᱲᱤᱭᱟᱹ ᱦᱚᱸᱠᱚ ᱯᱟᱲᱦᱟᱣ ᱦᱚᱪᱚᱭᱮᱫ ᱞᱮᱭᱟ, ᱛᱟᱨᱯᱚᱨᱮ ᱟᱵᱚ ᱱᱚᱣᱟ ᱡᱮᱛᱠᱤ ᱜᱮ ᱵᱞᱚᱠ ᱨᱮ ᱡᱮᱛᱠᱤ ᱤᱞᱮᱠᱥᱚᱱ ᱰᱤᱭᱩᱴᱤ ᱠᱚᱦᱚᱸ ᱞᱮ ᱪᱟᱞᱟᱜ ᱠᱟᱱᱟ, ᱟᱨ ᱛᱟᱨᱯᱚᱨᱮ ᱱᱚᱜᱼᱚᱭ ᱡᱮ ᱟᱵᱚ BLO duty ᱦᱚᱸᱠᱚ ᱮᱢᱟ ᱞᱮ ᱠᱟᱱᱟ, ᱡᱚᱛᱚ ᱜᱮ 10ᱴᱟ ᱠᱷᱚᱱ 4ᱴᱟ ᱵᱷᱟᱹᱜᱤ ᱞᱮᱠᱟᱞᱮ ᱰᱤᱭᱩᱴᱤᱭᱮᱫᱼᱟ᱾ ᱟᱨᱦᱚᱸ ᱵᱚᱨᱪᱚᱝ ᱟᱞᱮ ᱜᱮ ᱡᱟᱹᱥᱛᱤ ᱠᱚ ᱥᱟᱥᱚᱱᱮᱫ ᱞᱮᱭᱟ, ᱦᱮᱰᱢᱟᱥᱴᱟᱨ ᱠᱚ ᱟᱠᱚ ᱫᱚᱠᱚ ᱩᱴᱷᱟᱹᱜ ᱠᱟᱱᱟ, ᱟᱞᱮ ᱜᱮᱠᱚ ᱛᱟᱦᱮᱸ ᱦᱚᱪᱚᱭᱮᱫ ᱞᱮᱭᱟ᱾ ᱥᱚᱨᱠᱟᱨ ᱴᱷᱮᱱ ᱱᱤᱭᱟᱹ ᱫᱟᱹᱵᱤ ᱞᱮ ᱞᱟᱹᱭᱮᱫᱼᱟ, ᱟᱡ ᱱᱤᱭᱟᱹ ᱢᱟᱥᱚ ᱠᱷᱚᱱ ᱜᱮ ᱟᱞᱮᱭᱟᱜ ᱮᱠᱟᱣᱩᱱᱴ ᱛᱮ 35,000 ᱠᱟᱛᱮ ᱵᱷᱮᱡᱟᱭ ᱢᱮ ᱞᱚᱜᱚᱱ ᱛᱮ ᱞᱚᱜᱚᱱ, ᱠᱟᱜᱚᱡᱽ ᱯᱚᱛᱨᱚ ᱰᱮᱨᱤ ᱠᱷᱟᱱ ᱰᱮᱨᱤᱜᱼᱟ, ᱵᱟᱠᱷᱟᱱ ᱫᱚ ᱟᱞᱮ ᱵᱟᱞᱮ ᱵᱮᱨᱮᱫ ᱜᱮᱭᱟ ᱱᱚᱰᱮ᱾ ᱫᱩᱲᱩᱵ ᱠᱷᱚᱱ ᱵᱟᱞᱮ ᱵᱮᱨᱮᱫᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ, ᱱᱤᱛ ᱫᱷᱟᱹᱨᱤᱡ ᱥᱚᱨᱠᱟᱨ ᱟᱞᱮ ᱛᱩᱞᱩᱡ ᱢᱮᱫ ᱞᱩᱛᱩᱨ ᱪᱮᱫ ᱦᱚᱸ ᱵᱟᱹᱱᱩᱜ ᱛᱟᱭᱟ᱾ ᱢᱮᱱᱠᱷᱟᱱ ᱟᱹᱰᱤ ᱫᱷᱟᱣ ᱱᱮᱛᱟ ᱢᱚᱱᱛᱨᱤ ᱴᱷᱮᱱ ᱡᱚᱛᱚ ᱦᱚᱲ ᱴᱷᱮᱱ ᱞᱮ ᱪᱟᱞᱟᱣ ᱞᱮᱱᱟ, ᱯᱨᱚᱥᱟᱥᱚᱱᱤᱠ ᱵᱤᱵᱷᱟᱜᱽ ᱨᱮᱞᱮ ᱞᱟᱹᱭᱟᱫ ᱛᱟᱦᱮᱱᱟ, ᱢᱮᱱᱠᱷᱟᱱ ᱱᱤᱛ ᱫᱷᱟᱹᱨᱤᱡ ᱟᱞᱮ ᱛᱩᱞᱩᱡ ᱪᱮᱫ ᱦᱚᱸ ᱚᱱᱠᱟ ᱜᱚᱨᱚᱡᱽ ᱫᱩᱞᱟᱹᱲ ᱵᱟᱭ, ᱠᱤᱝᱵᱟ ᱨᱮᱜᱩᱞᱟᱨ ᱞᱟᱹᱜᱤᱫ ᱪᱮᱫ ᱦᱚᱸ ᱠᱟᱹᱴᱤᱡ ᱪᱩᱞᱩᱝ ᱦᱚᱸ ᱢᱮᱫ ᱞᱩᱛᱩᱨ ᱜᱮ ᱵᱟᱝ ᱛᱟᱦᱮᱸ ᱞᱮᱱ ᱛᱟᱭᱟ᱾ ᱛᱚ ᱱᱚᱣᱟ ᱮᱯᱚᱭᱮᱱᱴᱢᱮᱱᱴ ᱫᱚ ᱱᱟᱦᱟᱜ 2006 ᱢᱚᱥᱤᱦᱟ ᱨᱮ ᱨᱟᱭᱨᱚᱝᱯᱩᱨ ᱯᱚᱠᱷᱚᱨᱤᱭᱟ ᱨᱮ ᱱᱚᱵᱤᱱ ᱯᱚᱴᱱᱟᱭᱚᱠ ᱱᱤᱡᱮ ᱟᱡ ᱜᱮ ᱞᱟᱹᱭ ᱞᱮᱫᱼᱟ ᱡᱮ ᱯᱟᱭᱞᱚᱴ ᱥᱠᱩᱞ ᱵᱟᱪᱷᱟᱣ ᱠᱟᱛᱮ ᱟᱹᱫᱤᱵᱟᱹᱥᱤ ᱠᱚ ᱥᱠᱩᱞ ᱵᱟ ᱥᱯᱮᱥᱟᱞ ᱥᱟᱱᱛᱟᱲᱤ ᱛᱮ ᱟᱨ ᱚᱞᱪᱤᱠᱤ ᱥᱠᱨᱤᱯᱴ ᱛᱮ ᱡᱮ ᱱᱤᱡᱮ ᱟᱠᱚᱣᱟᱜ ᱟᱲᱟᱝ ᱛᱮ ᱯᱟᱲᱦᱟᱜ ᱨᱮᱭᱟᱜ ᱰᱤᱠᱞᱟᱨ ᱞᱮᱫᱼᱟ᱾ ᱢᱮᱱᱠᱷᱟᱱ ᱚᱱᱟ ᱞᱮᱠᱟᱛᱮ ᱟᱞᱮ ᱫᱚᱞᱮ ᱧᱟᱢ ᱞᱮᱫᱼᱟ, ᱡᱟᱦᱟᱸ ᱠᱤ ᱡᱮᱱᱟᱨᱮᱞ ᱥᱤᱥᱴᱮᱢ ᱪᱮᱫ ᱞᱮᱠᱟ ᱞᱮ ᱧᱟᱢ ᱞᱮᱫᱼᱟ, ᱴᱷᱤᱠ ᱚᱱᱠᱟ ᱜᱮ ᱟᱞᱮᱭᱟᱜ ᱥᱤᱥᱴᱮᱢ ᱦᱚᱸ ᱛᱟᱦᱮᱸ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ, ᱪᱮᱫᱟᱜ ᱪᱮᱫ ᱠᱷᱟᱹᱛᱤᱨ ᱠᱚ ᱱᱚᱝᱠᱟᱭᱮᱫ ᱞᱮᱭᱟ, ᱚᱱᱟ ᱫᱚ ᱟᱠᱚ ᱜᱮᱠᱚ ᱵᱟᱲᱟᱭᱟ᱾ ᱢᱮᱱᱠᱷᱟᱱ ᱟᱵᱚᱨᱮᱱ ᱱᱮᱛᱟ ᱢᱚᱱᱛᱨᱤ ᱠᱚ ᱛᱮᱦᱮᱧ ᱨᱮᱦᱲᱟ ᱫᱩᱲᱩᱵ ᱨᱮᱱᱟᱜ ᱠᱟᱨᱚᱱ ᱫᱚ ᱪᱮᱫ? ᱟᱞᱮ ᱫᱚᱞᱮ ᱠᱷᱚᱡᱚᱜ ᱠᱟᱱᱟ ᱨᱮᱜᱩᱞᱟᱨ᱾ ᱪᱮᱫ ᱠᱷᱟᱹᱛᱤᱨ 15 ᱵᱚᱨᱥᱚ ᱦᱩᱭ ᱞᱮᱱ ᱨᱮᱦᱚᱸ ᱨᱮ, ᱢᱮᱱᱠᱷᱟᱱ ᱱᱤᱛ ᱦᱟᱹᱨᱤᱡ ᱪᱮᱫ ᱦᱚᱸ ᱟᱞᱮᱭᱟᱜ ᱫᱩᱠ ᱥᱩᱠ ᱵᱟᱭ ᱵᱩᱡᱷᱟᱹᱣ ᱫᱟᱲᱮ ᱠᱟᱜᱼᱟ᱾ ᱟᱨ ᱪᱮᱫᱟᱜ ᱵᱟᱨ ᱵᱟᱨ ᱠᱚ ᱮᱲᱮᱭᱮᱫ ᱞᱮᱭᱟ? ᱚᱱᱟᱛᱮ ᱥᱚᱨᱠᱟᱨ ᱴᱷᱮᱱ ᱞᱮ ᱱᱮᱦᱚᱨᱚᱜ ᱠᱟᱱᱟ, ᱡᱮᱢᱚᱱ ᱟᱞᱮᱭᱟᱜ ᱠᱟᱹᱢᱤ ᱦᱩᱭᱩᱜ ᱢᱟ ᱟᱨ ᱪᱮᱫ ᱞᱮᱠᱟᱛᱮ ᱨᱮᱜᱩᱞᱟᱨ ᱫᱟᱲᱮᱭᱟᱜᱼᱟ, ᱚᱱᱟ ᱟᱞᱮᱭᱟᱜ ᱥᱤᱥᱴᱮᱢ ᱵᱮᱱᱟᱣ ᱛᱟᱞᱮ ᱢᱟ᱾ ᱥᱮᱨᱢᱟ ᱦᱩᱭᱱᱟ, ᱱᱚᱜᱼᱚᱭ 15 ᱥᱮᱨᱢᱟ ᱦᱩᱭᱮᱱ ᱜᱮᱭᱟ, ᱟᱫᱚ ᱥᱚᱨᱠᱟᱨ ᱱᱤᱛᱚᱜ ᱫᱷᱟᱹᱵᱤᱡ ᱛᱮ ᱟᱞᱮ ᱨᱮᱜᱩᱞᱟᱨ ᱯᱟᱦᱴᱟ ᱪᱮ ᱫᱚᱨᱢᱟ ᱵᱟᱲᱦᱟᱣ ᱨᱮᱭᱟᱜ ᱦᱚᱸ ᱪᱮᱫ ᱦᱚᱸ ᱵᱟᱭ ᱵᱮᱵᱚᱥᱛᱷᱟ ᱟᱞᱮ ᱠᱟᱱᱟ᱾ ᱟᱫᱚ ᱚᱱᱟ ᱠᱷᱟᱹᱛᱤᱨ ᱛᱮ ᱛᱮᱦᱮᱧ ᱫᱚ ᱟᱞᱮ ᱱᱚᱣᱟ ᱰᱤᱯᱤᱥᱤ ᱥᱟᱢᱱᱟ ᱨᱮ ᱫᱷᱟᱨᱱᱟ ᱞᱮ ᱫᱩᱲᱩᱵ ᱟᱠᱟᱱᱟ᱾ ᱟᱨ ᱛᱮᱦᱮᱧ ᱢᱟ 3000 ᱴᱟᱠᱟ ᱛᱮ ᱪᱮᱫ ᱞᱮᱠᱟ ᱯᱮ ᱠᱚᱥᱴᱚᱜ ᱠᱟᱱᱟ ᱟᱯᱮ? ᱟᱞᱮ ᱟᱹᱰᱤ ᱥᱚᱠᱛᱚ ᱞᱮ ᱠᱚᱥᱴᱚᱜ ᱠᱟᱱᱟ ᱚᱱᱟ ᱠᱷᱟᱹᱛᱤᱨ ᱛᱮ᱾ ᱟᱪᱪᱷᱟ, ᱮᱴᱟᱜ ᱠᱚ ᱧᱮᱞ ᱢᱟ, ᱱᱩᱠᱩ ᱫᱚ ᱮᱠᱫᱚᱢ 6 ᱥᱮᱨᱢᱟ ᱠᱚ ᱦᱩᱭᱮᱱ ᱠᱷᱟᱱ ᱜᱮᱠᱚ ᱨᱮᱜᱩᱞᱟᱨᱮᱫ ᱠᱚᱣᱟ, ᱢᱮᱱᱠᱷᱟᱱ ᱟᱞᱮ ᱫᱚ 15 ᱥᱮᱨᱢᱟ ᱦᱩᱭᱱᱟ, ᱮᱱᱛᱮ ᱨᱮᱦᱚᱸ ᱥᱚᱨᱠᱟᱨ ᱱᱤᱛᱚᱜ ᱫᱷᱟᱹᱨᱤᱡ ᱛᱮ ᱨᱮᱜᱩᱞᱟᱨ ᱜᱮ ᱟᱹᱣᱨᱤ ᱨᱮᱜᱩᱞᱟᱨ ᱨᱮ᱾ ᱟᱨ ᱚᱱᱟ ᱠᱷᱟᱹᱛᱤᱨ ᱛᱮᱜᱮ ᱛᱮᱦᱮᱧ ᱱᱚᱰᱮ ᱟᱞᱮ ᱫᱷᱟᱨᱱᱟ ᱞᱮ ᱫᱩᱲᱩᱵ ᱟᱠᱟᱱᱟ᱾ ᱢᱮᱱᱠᱷᱟᱱ ᱜᱚᱢᱠᱮ, ᱡᱩᱫᱤ ᱱᱚᱰᱮ ᱫᱷᱟᱨᱱᱟ ᱫᱩᱲᱩᱵ ᱠᱟᱛᱮ ᱡᱩᱫᱤ ᱵᱟᱭ ᱤᱭᱟᱹᱭ ᱛᱟᱯᱮᱭᱟ, ᱫᱟᱹᱭ ᱵᱟᱭ ᱟᱸᱡᱚᱢ ᱛᱟᱯᱮᱭᱟ, ᱪᱮᱫ ᱯᱮ ᱪᱤᱠᱟᱹᱭᱟ? ᱟᱨᱦᱚᱸ ᱚᱱᱠᱟ ᱞᱮ ᱴᱷᱟᱹᱣᱠᱟᱹ ᱟᱠᱟᱫ, ᱡᱩᱫᱤ ᱫᱷᱟᱨᱱᱟ ᱠᱟᱛᱮ ᱵᱟᱭ ᱟᱸᱡᱚᱢᱟ, ᱮᱱᱠᱷᱟᱱ ᱫᱚ 20 ᱛᱟᱹᱨᱤᱠᱷ ᱱᱚᱜᱼᱚᱭ ᱦᱟᱸᱜ ᱦᱤᱡᱩᱜ ᱠᱟᱱᱟ ᱛᱟᱵᱚ, ᱚᱱᱟᱨᱮ ᱟᱞᱮ ᱫᱚ ᱱᱚᱰᱮ ᱰᱤᱯᱤᱥᱤ ᱚᱯᱷᱤᱥ ᱞᱮ ᱪᱟᱹᱵᱤᱭᱟ᱾ ᱟᱨ ᱮᱱᱛᱮ ᱨᱮᱦᱚᱸ ᱡᱩᱫᱤ ᱥᱚᱨᱠᱟᱨ ᱵᱟᱭ ᱟᱫᱚ ᱜᱚᱢᱠᱮ, ᱱᱚᱰᱮ ᱧᱮᱞᱚᱜ ᱠᱟᱱᱟ ᱡᱮ ᱡᱟᱦᱟᱸ ᱛᱤᱱᱟᱹᱜ ᱠᱚ ᱠᱟᱹᱢᱤ ᱠᱟᱱᱟ ᱢᱚᱡᱩᱨᱤ ᱠᱚ, ᱩᱱᱠᱩᱣᱟᱜ ᱢᱟ ᱡᱟᱹᱥᱛᱤ ᱠᱟᱱ ᱛᱟᱠᱚᱣᱟ, ᱢᱟᱱᱮ ᱯᱩᱭᱥᱟᱹ ᱡᱟᱹᱥᱛᱤ ᱠᱚ ᱧᱟᱢᱮᱫᱼᱟ, ᱟᱨ ᱟᱯᱮ ᱢᱟ ᱟᱹᱰᱤ ᱠᱚᱢ ᱯᱮ ᱮᱢᱟ ᱠᱚᱣᱟ᱾ ᱚᱱᱟ ᱠᱚ ᱤᱫᱤ ᱠᱟᱛᱮ ᱟᱹᱵᱤᱱ ᱥᱚᱨᱠᱟᱨ ᱪᱮᱫ ᱵᱤᱱ ᱞᱟᱹᱭᱟ? ᱦᱳᱭ, ᱚᱱᱟᱜᱮ ᱟᱹᱰᱤ ᱫᱩᱠ ᱨᱮᱭᱟᱜ ᱠᱟᱛᱷᱟ ᱢᱟ, ᱡᱮ ᱢᱤᱫᱴᱟᱝ ᱥᱟᱫᱷᱟᱨᱚᱱ ᱢᱚᱡᱩᱨᱤ ᱩᱱᱤ ᱡᱩᱫᱤ 300 ᱴᱟᱠᱟ ᱧᱟᱢᱮ, ᱟᱞᱮᱭᱟᱜ ᱦᱤᱥᱟᱹᱵ ᱞᱮᱠᱷᱟᱱ ᱫᱚ 106 ᱴᱟᱠᱟ ᱜᱮ ᱢᱤᱫ ᱫᱤᱱ ᱨᱮ ᱦᱩᱭᱩᱜ ᱠᱟᱱᱟ᱾ ᱟᱨ ᱟᱞᱮ ᱢᱟ ᱮᱴᱟᱜ ᱢᱟᱥᱴᱟᱨ ᱠᱚ ᱞᱮᱠᱟ ᱟᱞᱮ ᱦᱚᱸ 10ᱴᱟ ᱠᱷᱚᱱᱟᱜ 4ᱴᱟ ᱫᱷᱟᱹᱨᱤᱡ ᱠᱚ ᱠᱷᱟᱴᱟᱣᱮᱫ ᱞᱮᱭᱟ, ᱟᱨ ᱮᱴᱟᱜ ᱠᱟᱹᱢᱤ ᱠᱚᱦᱚᱸ ᱡᱟᱦᱟᱸ ᱛᱤᱱᱟᱹᱜ ᱜᱮ ᱛᱟᱦᱮᱱ ᱠᱟᱱ, ᱵᱤᱮᱞᱳ ᱠᱟᱹᱢᱤ ᱠᱚ, ᱥᱮᱱᱥᱟᱥ ᱠᱟᱹᱢᱤ ᱠᱚ, ᱮᱢᱟᱱ ᱠᱚ, ᱱᱚᱣᱟ ᱠᱚᱦᱚᱸ ᱡᱚᱛᱚ ᱞᱮ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱨᱮᱱᱟᱜ ᱪᱟᱹᱠᱩᱞᱤᱭᱟᱹ ᱨᱮᱱᱟᱜ ᱢᱚᱨᱰᱟ ᱵᱟᱸᱫᱷ ᱨᱮ 2 ᱢᱟᱦᱟᱨᱤ ᱯᱷᱩᱴᱵᱚᱞ ᱠᱷᱮᱞᱳᱸᱰ ᱦᱮᱯᱨᱟᱣ ᱛᱮᱦᱮᱧ ᱠᱷᱚᱱ ᱮᱛᱚᱦᱚᱵ ᱟᱠᱟᱱᱟ᱾ ᱱᱚᱣᱟ ᱯᱷᱩᱴᱵᱚᱞ ᱠᱷᱮᱞᱳᱸᱰ ᱫᱚ ᱯᱤᱮᱢᱯᱤ ᱡᱩᱢᱤᱫ ᱜᱟᱶᱛᱟ ᱪᱟᱹᱠᱩᱞᱤᱭᱟᱹ ᱯᱟᱦᱴᱟ ᱥᱮᱱ ᱠᱷᱚᱱ ᱥᱟᱯᱲᱟᱣ ᱟᱠᱟᱱᱟ᱾ ᱱᱚᱣᱟ ᱯᱷᱩᱴᱵᱚᱞ ᱠᱷᱮᱞᱳᱸᱰ ᱦᱮᱯᱨᱟᱣ ᱨᱮ ᱵᱟᱱᱟᱨ ᱢᱮᱱᱫᱚ ᱠᱚᱲᱟ ᱟᱨ ᱠᱩᱲᱤ ᱫᱚᱞ ᱠᱚ ᱫᱟᱣ ᱠᱚ ᱦᱟᱛᱟᱣ ᱫᱟᱲᱮᱭᱟᱜᱼᱟ᱾ ᱱᱚᱣᱟ ᱞᱟᱹᱜᱤᱫ ᱛᱮ ᱠᱚᱲᱟ ᱯᱷᱩᱴᱵᱚᱞ ᱫᱚᱞ ᱞᱟᱹᱜᱤᱫ ᱛᱮ ᱵᱷᱮᱜᱟᱨ ᱥᱤᱨᱯᱷᱟᱹ ᱟᱨ ᱠᱩᱲᱤ ᱯᱷᱩᱴᱵᱚᱞ ᱞᱟᱹᱜᱤᱫ ᱛᱮ ᱵᱷᱮᱜᱟᱨ ᱥᱤᱨᱯᱷᱟᱹ ᱫᱚᱦᱚ ᱦᱩᱭ ᱟᱠᱟᱱᱟ᱾ ᱯᱩᱨᱱᱟᱯᱟᱱᱤ ᱢᱟᱹᱡᱷᱤ ᱠᱟᱫᱩ ᱢᱟᱹᱡᱷᱤ ᱱᱚᱣᱟ ᱯᱷᱩᱴᱵᱚᱞ ᱠᱷᱮᱞᱳᱸᱰ ᱮ ᱩᱰᱷᱟᱹᱣ ᱥᱟᱹᱜᱩᱱ ᱞᱮᱫ ᱛᱟᱦᱮᱱᱮ᱾ ᱱᱚᱣᱟ ᱯᱷᱩᱴᱵᱚᱞ ᱠᱷᱮᱞᱳᱸᱰ ᱨᱮ ᱡᱷᱟᱲᱠᱷᱚᱸᱰ, ᱳᱭᱮᱥᱴ ᱵᱮᱝᱜᱚᱞ ᱥᱟᱶᱛᱮ ᱳᱰᱤᱥᱟ ᱠᱚᱨᱮᱱ ᱟᱭᱢᱟ ᱜᱟᱱ ᱯᱷᱩᱴᱵᱚᱞ ᱫᱚᱞ ᱠᱚ ᱫᱟᱣ ᱠᱚ ᱦᱟᱛᱟᱣᱟ᱾ ᱛᱮᱦᱮᱧ ᱱᱚᱰᱮ 2 ᱢᱟᱦᱟᱨᱤ ᱛᱮᱦᱮᱧ ᱫᱚ ᱮᱛᱚᱦᱚᱵ ᱠᱟᱱᱟ, ᱯᱷᱩᱴᱵᱚᱞ ᱠᱷᱮᱞ ᱦᱩᱭᱩᱜ ᱠᱟᱱᱟ᱾ ᱟᱨ ᱱᱚᱣᱟ ᱯᱷᱩᱴᱵᱚᱞ ᱠᱷᱮᱞ ᱠᱚᱲᱟ ᱨᱮᱫᱚ 16ᱴᱤ ᱴᱤᱢ ᱫᱟᱣ ᱠᱚ ᱦᱟᱛᱟᱣ ᱠᱟᱜᱼᱟ ᱟᱨ ᱠᱩᱲᱤ ᱨᱮᱫᱚ ᱟᱴᱴᱤ ᱴᱤᱢ ᱫᱟᱣ ᱠᱚ ᱦᱟᱛᱟᱣ ᱠᱟᱜᱼᱟ᱾ ᱱᱚᱰᱮ ᱵᱤᱦᱟᱨ, ᱵᱮᱝᱜᱚᱞ, ᱩᱲᱤᱥᱥᱟ ᱨᱤᱱ ᱠᱷᱮᱞᱳᱰ ᱠᱚ ᱵᱷᱟᱜᱽ ᱠᱚ ᱦᱟᱛᱟᱣ ᱟᱠᱟᱫᱼᱟ᱾ ᱱᱚᱰᱮ ᱯᱨᱚᱛᱷᱚᱢ ᱯᱷᱟᱥᱴ ᱯᱨᱟᱭᱤᱡᱽ ᱚᱱᱠᱟ ᱫᱚ 1 ᱞᱟᱠᱷ ᱢᱮᱱᱟᱜᱼᱟ, ᱴᱳᱴᱮᱞ ᱫᱚ ᱠᱚᱲᱟ ᱨᱮ 2.5 ᱞᱟᱠᱷ ᱴᱟᱠᱟ ᱢᱮᱱᱟᱜᱼᱟ ᱟᱨ ᱠᱩᱲᱤ ᱨᱮᱫᱚ 35,000 ᱢᱮᱱᱟᱜᱼᱟ᱾ ᱚᱠᱟ ᱠᱚᱨᱮᱱ ᱠᱷᱮᱞᱳᱰᱤᱭᱟᱹ ᱠᱚ ᱦᱮᱡ ᱟᱠᱟᱱᱟ? ᱠᱷᱮᱞᱳᱰᱤᱭᱟᱹ ᱚᱱᱠᱟ ᱫᱚ ᱱᱚᱣᱟ ᱡᱷᱟᱲᱠᱷᱚᱸᱰ ᱨᱤᱱ, ᱵᱮᱝᱜᱚᱞ ᱨᱤᱱ, ᱩᱲᱤᱥᱥᱟ ᱨᱤᱱ, ᱟᱨ ᱡᱟᱣ ᱥᱮᱨᱢᱟ ᱧᱮᱞ ᱟᱠᱟᱱᱟ ᱱᱟᱭᱡᱮᱨᱤᱭᱟᱱ ᱠᱚᱦᱚᱸ ᱠᱚ ᱠᱷᱮᱞ ᱤᱫᱤ ᱠᱟᱜᱼᱟ᱾ ᱱᱮᱥ ᱫᱚ ᱟᱹᱣᱨᱤ ᱠᱚ ᱦᱤᱡᱩᱜᱼᱟ, ᱛᱮᱦᱮᱧ ᱮᱛᱚᱦᱚᱵ ᱠᱟᱱᱟ, ᱜᱟᱯᱟ ᱯᱟᱞᱮᱱ ᱠᱚ ᱥᱮᱴᱮᱨ ᱫᱟᱲᱮᱭᱟᱜ ᱜᱮᱭᱟ᱾ ᱱᱚᱣᱟ ᱠᱷᱚᱵᱚᱨ ᱥᱟᱞᱟᱜ ᱛᱮᱜᱮ ᱛᱷᱩᱠᱟᱹᱢᱤᱭᱟᱹᱧ ᱥᱟᱱᱛᱟᱞᱤ ᱥᱯᱮᱥᱟᱞ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾